T Bikram Vlog. ᱛᱚ ᱦᱮᱞᱳ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱨ ᱤᱧ ᱦᱚᱸ ᱛᱟᱵᱚᱱ ᱱᱟᱯᱟᱭ ᱨᱮᱜᱮ ᱢᱮᱱᱟᱜ ᱟᱠᱟᱫᱤᱧᱟ᱾ ᱟᱨ ᱱᱟᱯᱟᱭ ᱨᱮᱜᱮ ᱢᱮᱱᱟᱜ ᱛᱮ ᱢᱳᱥᱚᱢ ᱠᱚ ᱛᱟᱵᱚᱱ ᱴᱷᱤᱠ ᱵᱟᱲᱟ ᱧᱚᱜ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱤᱧ ᱦᱚᱸ ᱛᱟᱵᱚᱱ ᱦᱮᱡ ᱟᱠᱟᱱᱟ ᱴᱟᱴᱟ ᱨᱮᱭᱟᱜ ᱢᱟᱨᱟᱝ ᱯᱟᱨᱠ, ᱡᱟᱦᱟᱸ ᱫᱚᱠᱚ ᱢᱮᱛᱟᱜᱼᱟ ᱡᱩᱵᱽᱞᱤ ᱯᱟᱨᱠ, ᱚᱱᱟ ᱯᱟᱨᱠ ᱵᱚᱱ ᱥᱮᱴᱮᱨ ᱟᱠᱟᱱᱟ᱾ ᱟᱨ ᱱᱚᱣᱟ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱧᱮᱞ ᱛᱮᱦᱚᱸ ᱯᱮ ᱴᱷᱤᱠᱟᱹ ᱫᱟᱲᱮᱭᱟᱜ ᱠᱟᱱᱟ ᱡᱮ ᱚᱠᱟ ᱯᱟᱨᱠ ᱤᱧ ᱥᱮᱴᱮᱨ ᱟᱠᱟᱱᱟ᱾ ᱟᱫᱚ ᱵᱚᱱ ᱢᱟᱲᱟᱝ ᱠᱤᱪᱷᱩ ᱯᱮ ᱧᱮᱞ ᱧᱚᱜ ᱠᱷᱟᱱ ᱴᱷᱤᱠᱟᱹ ᱠᱟᱜ ᱜᱮᱭᱟ, ᱡᱩᱫᱤ ᱵᱟᱯᱮ ᱧᱮᱞ ᱠᱷᱟᱱ ᱞᱟᱹᱭ ᱟᱯᱮ ᱠᱟᱹᱱᱟᱹᱧ᱾ ᱱᱚᱣᱟ ᱫᱚ ᱴᱟᱴᱟ ᱨᱮᱭᱟᱜ ᱱᱟᱦᱟᱜ ᱡᱩᱵᱽᱞᱤ ᱯᱟᱨᱠ ᱢᱟᱨᱟᱝ ᱯᱟᱨᱠ ᱠᱟᱱᱟ᱾ ᱟᱨ ᱚᱸᱰᱮ ᱠᱚ ᱦᱮᱡ ᱥᱮᱴᱮᱨ ᱟᱠᱟᱱᱟ ᱟᱵᱚ ᱦᱚᱸ ᱫᱟᱬᱟ ᱵᱟᱲᱟ ᱛᱮ᱾ ᱟᱨ ᱱᱚᱰᱮ ᱫᱚ ᱱᱟᱦᱟᱜ ᱯᱨᱳᱜᱨᱟᱢ ᱫᱚ ᱦᱩᱭᱩᱜᱼᱟ ᱛᱟᱵᱚᱱ 3 ᱢᱟᱨᱪ ᱨᱮ᱾ ᱟᱨ ᱱᱚᱰᱮ ᱫᱚ ᱯᱩᱨᱟᱹ, ᱱᱚᱣᱟ ᱠᱚᱨᱮ ᱯᱩᱨᱟᱹ ᱞᱟᱭᱴᱤᱝ ᱠᱚ ᱞᱟᱜᱟᱣ ᱠᱟᱜᱼᱟ, ᱯᱩᱨᱟᱹ ᱢᱚᱥᱛ ᱧᱮᱞᱚᱜᱼᱟ ᱧᱤᱫᱟᱹ ᱫᱚ᱾ ᱟᱨ ᱛᱟᱵᱚᱱ ᱚᱸᱰᱮ ᱫᱚ ᱯᱷᱨᱤ ᱜᱮ ᱯᱩᱨᱟᱹ᱾ ᱟᱨ ᱱᱤᱛᱚᱜ ᱫᱚ ᱱᱟᱦᱟᱜ ᱟᱞᱮ ᱦᱚᱸ ᱚᱴᱳ ᱛᱮᱞᱮ ᱦᱮᱡ ᱟᱠᱟᱱᱟ᱾ ᱥᱩᱨ ᱥᱟᱺᱜᱤᱧ ᱠᱷᱚᱱ ᱧᱮᱧᱮᱞ ᱠᱟᱱ ᱵᱚᱭᱦᱟ ᱟᱨ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱜᱮ ᱛᱟᱵᱚᱱ ᱵᱤᱠᱨᱚᱢ ᱢᱟᱨᱰᱤ᱾ ᱟᱨ ᱛᱮᱦᱮᱧᱟᱜ ᱱᱚᱣᱟ ᱴᱟᱴᱟ ᱨᱮᱭᱟᱜ ᱡᱩᱵᱽᱞᱤ ᱯᱟᱨᱠ ᱨᱮᱭᱟᱜ ᱡᱟᱦᱟᱸ ᱛᱤᱱᱟᱹᱜ ᱤᱱᱴᱟᱨᱮᱥᱴᱤᱝ ᱡᱤᱱᱤᱥ ᱛᱟᱵᱚᱱ ᱢᱮᱱᱟᱜᱼᱟ, ᱠᱤᱪᱷᱩ ᱤᱧ ᱫᱮᱠᱷᱟᱣ ᱧᱚᱜ ᱟᱵᱚᱱᱟ᱾ ᱟᱨ ᱛᱚᱵᱮ ᱧᱮᱞ ᱞᱟᱹᱜᱤᱫ ᱛᱮ ᱱᱚᱣᱟ ᱵᱞᱚᱜ ᱵᱷᱤᱰᱤᱭᱳ ᱨᱮ ᱡᱚᱲᱟᱣ ᱛᱟᱵᱚᱱ ᱛᱟᱦᱮᱱ ᱢᱟ᱾ ᱟᱨ ᱚᱱᱟ ᱯᱟᱨᱠ ᱫᱚ ᱟᱵᱚ ᱫᱚᱵᱚᱱ ᱦᱮᱡ ᱞᱮᱱ ᱜᱮᱭᱟ᱾ ᱟᱨ 3 ᱢᱟᱨᱪ ᱛᱟᱵᱚᱱ ᱦᱮᱡ ᱞᱮᱱᱟ ᱟᱵᱚ ᱫᱚ ᱡᱮ ᱫᱟᱬᱟ ᱵᱟᱲᱟ᱾ ᱛᱚ ᱟᱨ ᱱᱚᱛᱮ ᱦᱟᱸᱜ ᱵᱟᱹᱧ ᱦᱮᱡ ᱵᱟᱲᱟ ᱟᱠᱟᱱᱟ᱾ ᱛᱚ ᱱᱚᱛᱮ ᱨᱮ ᱢᱮᱱᱟᱜ ᱟᱠᱟᱫᱤᱧ ᱛᱮ ᱟᱫᱚ ᱠᱤᱪᱷᱩ ᱫᱮᱞᱟ ᱵᱚ ᱫᱟᱬᱟ ᱟᱹᱜᱩ ᱧᱚᱜ ᱞᱮ ᱢᱮᱱᱮᱫᱼᱟ᱾ ᱛᱚ ᱚᱱᱟ ᱠᱚᱞᱮ ᱦᱮᱡ ᱟᱠᱟᱱᱟ᱾ ᱟᱨ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱢᱚᱥᱛ ᱛᱟᱵᱚᱱ ᱧᱮᱞᱚᱜ ᱠᱟᱱᱟ, ᱡᱷᱟᱠᱟᱥ ᱧᱮᱞᱚᱜ ᱠᱟᱱᱟ᱾ ᱟᱨ ᱱᱚᱰᱮ ᱜᱮ ᱡᱩᱫᱤ ᱧᱤᱫᱟᱹ ᱵᱮᱲᱟᱢ ᱯᱷᱳᱴᱳ ᱦᱚᱪᱚ, ᱟᱹᱰᱤ ᱠᱷᱟᱥ ᱧᱮᱞᱚᱜᱼᱟ᱾ ᱱᱚᱰᱮ ᱞᱟᱭᱴᱤᱝ ᱠᱚ ᱞᱟᱜᱟᱣ ᱠᱟᱜᱼᱟ᱾ ᱟᱫᱚ ᱱᱤᱛᱚᱜ ᱫᱚ ᱞᱟᱭᱴᱤᱝ ᱦᱚᱸ ᱛᱟᱵᱚᱱ ᱢᱮᱱᱟᱜᱼᱟ ᱪᱮ ᱵᱟᱝ, ᱚᱱᱟ ᱠᱟᱛᱷᱟ ᱵᱟᱵᱚ ᱞᱟᱹᱭ ᱫᱟᱲᱮᱭᱟᱜᱼᱟ᱾ ᱛᱚ ᱫᱮᱞᱟ ᱥᱩᱨ ᱪᱟᱞᱟᱣ ᱠᱟᱛᱮ ᱜᱮᱵᱚᱱ ᱧᱮᱞᱟ᱾ ᱚᱱᱟ ᱵᱚᱱ ᱧᱮᱞ ᱫᱟᱲᱮᱭᱟᱜᱼᱟ, ᱚᱱᱟ ᱠᱚᱫᱚ ᱯᱩᱨᱟᱹ ᱞᱟᱭᱤᱴ ᱠᱚ ᱞᱟᱜᱟᱣ ᱠᱟᱜᱼᱟ᱾ ᱛᱟᱵᱚᱱ ᱧᱤᱫᱟᱹ ᱵᱮᱲᱟ ᱫᱚ ᱟᱹᱰᱤ ᱵᱮᱥ ᱧᱮᱞᱚᱜᱼᱟ᱾ ᱱᱚᱝᱠᱟ ᱫᱚ ᱦᱟᱸᱜ ᱛᱟᱵᱚᱱ ᱵᱚᱱᱫ ᱜᱮᱭᱟ᱾ ᱟᱫᱚ ᱱᱚᱣᱟ ᱫᱚ ᱦᱟᱸᱜ ᱱᱟᱣᱟ ᱜᱮᱴ ᱠᱟᱱᱟ᱾ ᱟᱨ ᱚᱱᱟ ᱫᱚ ᱦᱟᱸᱜ ᱞᱚᱠᱰᱟᱣᱩᱱ ᱠᱷᱚᱱ ᱦᱟᱸᱜ ᱛᱟᱵᱚᱱ ᱠᱚ ᱵᱚᱱᱫᱚ ᱟᱠᱟᱫᱼᱟ᱾ ᱟᱨ ᱛᱟᱵᱚᱱ ᱱᱚᱰᱮ ᱫᱚ ᱦᱟᱸᱜ ᱦᱩᱭᱩᱜ ᱠᱟᱱᱟ ᱱᱟᱣᱟ ᱜᱮᱴ, ᱡᱟᱦᱟᱸ ᱫᱚ ᱡᱩ ᱠᱟᱱᱟ ᱦᱟᱸᱜ ᱫᱚ᱾ ᱱᱚᱣᱟ ᱵᱚᱱ ᱧᱮᱞ ᱫᱟᱲᱮᱭᱟᱜ ᱠᱟᱱᱟ, ᱟᱫᱚ ᱦᱟᱸᱜ ᱱᱟᱣᱟ ᱜᱮᱴ ᱠᱟᱱᱟ᱾ ᱟᱨ ᱛᱚᱵᱮ ᱚᱱᱟ ᱫᱚ ᱦᱟᱸᱜ ᱞᱚᱠᱰᱟᱣᱩᱱ ᱤᱫᱤ ᱛᱮᱜᱮ ᱱᱟᱦᱟᱜ ᱞᱚᱠᱰᱟᱣᱩᱱ ᱠᱚ ᱵᱚᱱᱫᱚ ᱟᱠᱟᱫ ᱫᱤᱱ ᱠᱷᱚᱱ ᱱᱟᱣᱟ ᱜᱮᱴ ᱠᱚᱫᱚ ᱵᱚᱞᱚᱱ ᱠᱟᱱᱟ᱾ ᱛᱚᱵᱚᱱ ᱧᱮᱞᱟ ᱪᱮᱠᱟ ᱪᱤᱞᱤ ᱪᱤᱞᱤ ᱠᱚ ᱢᱮᱱᱟᱜ ᱠᱚᱣᱟ᱾ ᱟᱨ ᱡᱩ ᱠᱚ ᱛᱚ ᱩᱱᱠᱩ ᱦᱟᱹᱛᱤ ᱠᱚ, ᱛᱟᱹᱨᱩᱵ ᱠᱚ, ᱪᱮᱫ ᱠᱚ ᱢᱮᱱᱟᱜ ᱠᱚᱣᱟ, ᱧᱮᱞ ᱧᱚᱜ ᱠᱚᱣᱟ᱾ ᱟᱨ ᱚᱱᱟᱧ ᱧᱮᱞ ᱠᱚᱣᱟ ᱥᱟᱶᱛᱮ ᱟᱯᱮᱧ ᱫᱮᱠᱷᱟᱣ ᱟᱯᱮᱭᱟ᱾ ᱟᱨ ᱛᱟᱵᱚᱱ ᱚᱸᱰᱮ ᱜᱮ ᱟᱵᱚ ᱤᱧ ᱡᱩᱫᱤᱧ ᱧᱮᱞ ᱠᱷᱟᱱ ᱟᱯᱮ ᱦᱚᱸᱧ ᱫᱮᱠᱷᱟᱣ ᱟᱯᱮ ᱠᱟᱱ ᱜᱮᱭᱟ᱾ ᱟᱨ ᱛᱚ ᱫᱮᱞᱟ ᱚᱱᱟ ᱥᱮᱫ ᱪᱟᱞᱟᱣ ᱞᱮᱱ ᱜᱮ᱾ ᱧᱮᱞ ᱫᱟᱲᱮᱭᱟᱜ ᱠᱟᱱᱟ ᱴᱤᱠᱤᱴ ᱠᱟᱣᱩᱱᱴᱟᱨ ᱠᱟᱱᱟ, ᱚᱸᱰᱮ ᱠᱷᱚᱱ ᱴᱤᱠᱤᱴ ᱠᱟᱛᱮ ᱩᱛᱟᱹᱨ ᱪᱟᱞᱟᱣ ᱚᱸᱰᱮ ᱫᱚ ᱵᱷᱤᱛᱟᱹᱨ ᱥᱮᱫ᱾ ᱟᱨ ᱛᱟᱵᱚᱱ ᱯᱟᱹᱪᱷᱞᱟᱹ ᱥᱮᱫ ᱫᱚ ᱱᱚᱝᱠᱟ ᱦᱟᱸᱜ ᱵᱤᱞᱰᱤᱝ ᱛᱟᱵᱚᱱ ᱢᱮᱱᱟᱜᱼᱟ, ᱱᱚᱝᱠᱟ ᱢᱟᱨᱟᱝ ᱢᱟᱨᱟᱝ ᱵᱤᱞᱰᱤᱝ ᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ᱾ ᱛᱟᱵᱚᱱ ᱵᱷᱤᱛᱟᱹᱨ ᱫᱚ ᱦᱟᱸᱜ ᱱᱚᱝᱠᱟ ᱢᱮᱱᱟᱜᱼᱟ, ᱛᱟᱵᱚᱱ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱦᱩᱭᱱᱟ ᱜᱮᱴ, ᱱᱚᱰᱮ ᱠᱷᱚᱱ ᱫᱚ ᱜᱮᱴ ᱢᱮᱱᱟᱜᱼᱟ᱾ ᱛᱤᱱᱟᱹᱜ ᱵᱟᱨᱭᱟ ᱜᱮᱴ ᱯᱟᱨᱚᱢ ᱠᱟᱛᱮ ᱩᱛᱟᱹᱨ ᱵᱷᱤᱛᱨᱤ ᱫᱚ, ᱯᱮᱭᱟ ᱜᱮᱴ ᱯᱟᱨᱚᱢ ᱠᱟᱛᱮ ᱩᱛᱟᱹᱨ ᱵᱷᱤᱛᱨᱤ ᱫᱚ ᱵᱚᱞᱚᱜᱼᱟ᱾ ᱟᱨ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱛᱟᱵᱚᱱ ᱱᱚᱛᱮ ᱠᱤᱪᱷᱩ ᱱᱚᱝᱠᱟ ᱢᱮᱱᱟᱜᱼᱟ, ᱱᱚᱣᱟ ᱵᱚᱱ ᱧᱮᱞ ᱫᱟᱲᱮᱭᱟᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱫᱚ ᱠᱩᱢᱵᱷᱤᱨ ᱵᱚᱱ ᱧᱮᱞ ᱫᱟᱲᱮᱭᱟᱜ ᱠᱟᱱ ᱛᱟᱨᱟ, ᱩᱱᱤ ᱦᱟᱹᱠᱩᱭ ᱡᱚᱢᱮᱫ ᱠᱚᱣᱟ ᱛᱟᱵᱚᱱ᱾ ᱟᱨ ᱦᱟᱱᱛᱮ ᱨᱮ ᱢᱮᱱᱟᱜ ᱠᱚᱣᱟ ᱪᱮᱬᱮ, ᱩᱱᱠᱩ ᱦᱟᱹᱠᱩ ᱡᱚᱢ ᱞᱟᱹᱜᱤᱫ ᱢᱮᱱᱟᱜ ᱠᱚᱣᱟ ᱱᱩᱠᱩ ᱛᱟᱨᱟ᱾ ᱱᱚᱰᱮ ᱢᱤᱫᱴᱟᱝ, ᱦᱟᱸᱰᱮ ᱢᱤᱫᱴᱟᱝ, ᱟᱨ ᱛᱟᱵᱚᱱ ᱱᱚᱛᱮ ᱨᱮ ᱪᱮᱛᱟᱱ ᱥᱮᱫ ᱨᱮ ᱢᱤᱫᱴᱟᱝ ᱢᱮᱱᱟᱧ ᱫᱮᱠᱷᱟᱣ ᱟᱵᱚᱱ ᱠᱟᱱᱟ, ᱦᱟᱸᱰᱮ ᱜᱤᱛᱤᱡ ᱟᱠᱟᱱᱟ ᱦᱟᱸᱰᱮ ᱛᱟᱨᱟ᱾ ᱟᱨ ᱱᱚᱝᱠᱟ ᱫᱚ ᱱᱚᱝᱠᱟ ᱠᱟᱸᱪ ᱠᱷᱚᱱᱟᱜ ᱠᱚ ᱞᱟᱜᱟᱣ ᱟᱠᱟᱫ ᱛᱟᱵᱚᱱ᱾ ᱟᱨ ᱱᱚᱝᱠᱟ ᱠᱟᱸᱪ ᱠᱚ ᱠᱤᱪᱷᱩ ᱚᱸᱡᱽᱨᱟ ᱧᱚᱜ ᱠᱟᱱᱛᱮ ᱩᱱᱟᱹᱜ ᱠᱞᱤᱭᱟᱨ ᱛᱟᱵᱚᱱ ᱵᱟᱭ ᱧᱮᱞᱚᱜ ᱠᱟᱱᱟ᱾ ᱩᱱᱠᱩ ᱛᱟᱨᱟ ᱟᱨ ᱠᱤᱪᱷᱩ ᱜᱤᱧ ᱡᱩᱢ ᱧᱚᱜ ᱠᱟᱱᱟ ᱛᱟᱵᱚᱱ᱾ ᱟᱨ ᱱᱩᱭ ᱦᱟᱹᱠᱩ ᱛᱟᱵᱚᱱ ᱡᱚᱢᱮᱫ ᱠᱚᱣᱟ ᱦᱟᱱᱛᱮ ᱨᱮ, ᱦᱟᱱᱛᱮ ᱢᱮᱱᱟᱭᱟ᱾ ᱦᱟᱹᱱᱠᱩ ᱛᱟᱨᱟ᱾ ᱟᱨ ᱱᱚᱰᱮ ᱛᱟᱵᱚᱱ ᱞᱮ ᱧᱮᱞ ᱠᱮᱫ ᱠᱚᱣᱟ ᱠᱩᱢᱵᱷᱤᱨ᱾ ᱟᱨ ᱛᱟᱵᱚᱱ ᱱᱚᱛᱮ ᱨᱮ ᱢᱤᱫᱴᱟᱝ ᱠᱚ ᱵᱮᱱᱟᱣ ᱠᱟᱫᱟ ᱢᱟᱨᱟᱝ ᱠᱚ ᱠᱩᱢᱵᱷᱤᱨ ᱫᱚ ᱥᱟᱹᱨᱤ ᱫᱚ ᱛᱟᱵᱚᱱ ᱵᱟᱝ ᱠᱟᱱᱟ, ᱛᱚ ᱱᱚᱠᱞᱤᱡ ᱠᱟᱱ ᱜᱮᱭᱟ᱾ ᱟᱨ ᱱᱩᱭ ᱛᱟᱨᱟ ᱢᱚᱜᱚᱨᱢᱟᱪᱷ ᱢᱟᱨᱟᱝ ᱠᱚ ᱵᱮᱱᱟᱣ ᱠᱟᱫᱮᱭᱟ᱾ ᱱᱩᱭ ᱛᱟᱵᱚᱱ ᱱᱚᱝᱠᱟᱱ ᱠᱚᱜᱮ ᱚᱱᱟ ᱵᱷᱤᱛᱟᱹᱨ ᱨᱮ ᱛᱟᱵᱚᱱ ᱢᱮᱱᱟᱜ ᱠᱚᱣᱟ᱾ ᱟᱨ ᱱᱚᱣᱟ ᱠᱚᱨᱮ ᱪᱤᱞᱤ ᱪᱤᱞᱤ ᱠᱚ ᱢᱮᱱᱟᱜ ᱠᱚᱣᱟᱧ ᱫᱮᱠᱷᱟᱣ ᱟᱵᱚᱱ ᱠᱟᱱᱟ᱾ ᱟᱫᱚ ᱩᱱᱟᱹᱜ ᱵᱟᱠᱚ ᱚᱰᱚᱠ ᱠᱟᱱᱟ ᱛᱟᱵᱚᱱ᱾ ᱱᱚᱰᱮ ᱦᱚᱸ ᱠᱩᱢᱵᱷᱤᱨ ᱜᱮ᱾ ᱦᱳᱭ, ᱚᱱᱛᱮ ᱨᱮ ᱠᱩᱢᱵᱷᱤᱨ᱾ ᱚᱸᱰᱮ ᱛᱟᱵᱚᱱ ᱢᱮᱱᱟᱜ ᱟᱠᱟᱫᱮᱭᱟ ᱪᱮᱬᱮ᱾ ᱪᱮᱬᱮ ᱢᱮᱱᱟᱭᱟ ᱦᱟᱹᱠᱩ ᱡᱚᱢ ᱞᱟᱹᱜᱤᱫ ᱟᱨ ᱠᱩᱢᱵᱷᱤᱨ ᱢᱮᱱᱟᱭᱟ ᱟᱡ ᱡᱚᱢ ᱞᱟᱹᱜᱤᱫ᱾ ᱱᱚᱝᱠᱟ ᱠᱤᱪᱷᱩ ᱱᱚᱰᱮ ᱢᱮᱱᱟᱜ ᱟᱠᱟᱫ ᱠᱚᱣᱟ᱾ ᱱᱚᱰᱮ ᱫᱚ ᱩᱱᱟᱹᱜ ᱵᱷᱤᱲ ᱵᱷᱟᱲ ᱵᱟᱹᱪᱩᱜ ᱟᱠᱟᱫ, ᱱᱩᱠᱩ ᱠᱤᱪᱷᱩ ᱜᱟᱱ ᱦᱚᱲ ᱠᱚ ᱦᱤᱡᱩᱜ ᱠᱟᱱᱟ ᱱᱚᱣᱟ ᱠᱚᱨᱮ᱾ ᱟᱨ ᱱᱚᱛᱮ ᱫᱚ ᱟᱞᱮ ᱢᱮᱱᱟᱜ ᱞᱮᱭᱟ, ᱱᱩᱠᱩ ᱚᱱᱛᱮ ᱨᱮ ᱠᱤᱪᱷᱩ ᱜᱟᱱ ᱦᱚᱲ ᱢᱮᱱᱟᱜ ᱠᱚᱣᱟ, ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱡᱩ ᱧᱮᱞ ᱞᱟᱹᱜᱤᱫ ᱠᱤᱪᱷᱩ ᱠᱚ ᱦᱮᱡ ᱧᱚᱜ ᱟᱠᱟᱱᱟ᱾ ᱟᱨ ᱱᱤᱛᱚᱜ ᱩᱱᱟᱹᱜ ᱫᱚ ᱱᱟᱦᱟᱜ ᱵᱟᱹᱪᱩᱜ ᱠᱚᱣᱟ ᱦᱚᱲ ᱠᱚᱫᱚ, ᱵᱷᱤᱲ ᱵᱷᱟᱲ ᱠᱚᱫᱚ ᱠᱚᱢ ᱥᱚᱢ ᱜᱮ ᱢᱮᱱᱟᱜ ᱠᱚᱣᱟ᱾ ᱟᱨ ᱱᱩᱠᱩ ᱛᱟᱵᱚᱱ ᱥᱟᱱᱛᱟᱲ ᱠᱟᱱ ᱜᱮᱭᱟ ᱠᱚ᱾ ᱛᱚ ᱠᱤᱪᱷᱩ ᱱᱚᱝᱠᱟ ᱠᱚ ᱞᱟᱜᱟᱣ ᱟᱠᱟᱫ, ᱵᱷᱟᱞᱩᱠ ᱠᱚ ᱱᱚᱰᱮ ᱢᱮᱱᱟᱜ ᱠᱚᱣᱟ᱾ ᱟᱨ ᱡᱟᱦᱟᱸ ᱞᱮᱠᱟ ᱯᱷᱳᱴᱳ ᱛᱟᱵᱚᱱ ᱧᱮᱞᱚᱜ ᱠᱟᱱᱟ, ᱚᱱᱠᱟ ᱫᱚ ᱱᱟᱦᱟᱜ ᱱᱚᱣᱟ ᱵᱷᱤᱰᱤᱭᱳ ᱨᱮᱫᱚ ᱱᱟᱦᱟᱜ ᱵᱟᱵᱚᱱ ᱧᱮᱞ ᱫᱟᱲᱮᱭᱟᱠᱚᱣᱟ᱾ ᱟᱨ ᱱᱚᱛᱮ ᱨᱮ ᱦᱟᱸᱜ ᱵᱚᱱ ᱧᱮᱞᱮ ᱠᱟᱱᱟ ᱛᱟᱵᱚᱱ ᱪᱤᱞᱤ ᱢᱮᱱᱟᱭᱟ ᱱᱚᱛᱮ ᱨᱮ, ᱥᱟᱹᱞ ᱥᱟᱹᱨᱩ ᱠᱚ ᱪᱤᱞᱤ ᱠᱚ ᱢᱮᱛᱟ ᱠᱚ ᱠᱟᱱᱟ, ᱵᱟᱹᱧ ᱵᱟᱲᱟᱭᱟ ᱛᱟᱵᱚᱱ᱾ ᱚᱱᱛᱮ ᱨᱮ ᱡᱩᱢ ᱧᱚᱜ ᱜᱮᱵᱚᱱ᱾ ᱩᱱᱟᱹᱜ ᱡᱟᱹᱞᱤ, ᱩᱱᱟᱹᱜ ᱵᱟᱭ ᱧᱮᱞᱚᱜᱼᱟ᱾ ᱩᱱᱟᱹᱜ ᱡᱟᱹᱞᱤ ᱢᱮᱱᱟᱜᱼᱟ ᱪᱚᱝ ᱜᱟᱛᱮ, ᱚᱱᱟ ᱡᱟᱹᱞᱤ ᱜᱮᱛᱤᱧ ᱯᱷᱳᱠᱟᱥᱚᱜ ᱠᱟᱱᱟ ᱡᱟᱹᱥᱛᱤ, ᱩᱱᱟᱹᱜ ᱠᱞᱤᱭᱟᱨ ᱵᱟᱭ ᱧᱮᱞᱚᱜ ᱠᱟᱱᱟ᱾ ᱟᱨ ᱱᱚᱸᱰᱮ ᱫᱚᱠᱚ ᱡᱟᱹᱞᱤ ᱮᱥᱮᱫ ᱟᱠᱟᱫ ᱠᱚᱣᱟ ᱡᱮ ᱱᱚᱛᱮ ᱟᱞᱚ ᱠᱚ ᱯᱟᱨᱚᱢᱚᱜ ᱢᱟ᱾ ᱵᱷᱟᱞᱩ, ᱱᱚᱛᱮ ᱵᱷᱟᱞᱩᱣᱟᱜ ᱤᱭᱟᱹ ᱮᱞᱟᱠᱟ ᱠᱟᱱᱟ ᱱᱚᱛᱮ ᱯᱟᱞᱮ᱾ ᱦᱳᱭ, ᱱᱚᱛᱮ ᱵᱷᱟᱞᱩ, ᱦᱳᱭ, ᱱᱚᱛᱮ ᱵᱷᱟᱞᱩᱣᱟᱜ ᱮᱞᱟᱠᱟ ᱠᱟᱱᱟ ᱛᱟᱵᱚᱱ᱾ ᱱᱚᱛᱮ ᱨᱮ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ ᱢᱟᱲᱟᱝ ᱥᱮᱫ ᱨᱮ᱾ ᱟᱨ ᱡᱟᱦᱟᱸᱭ ᱡᱟᱦᱟᱸ ᱠᱚ ᱪᱤᱞᱤ ᱠᱚ ᱫᱚᱦᱚ ᱠᱟᱜ ᱠᱚᱣᱟ, ᱚᱱᱟ ᱚᱱᱟ ᱡᱟᱭᱜᱟ ᱨᱮ ᱚᱸᱰᱮ ᱟᱠᱚᱣᱟᱜ ᱯᱷᱳᱴᱳ ᱠᱚ ᱞᱟᱜᱟᱣ ᱠᱟᱜᱼᱟ ᱛᱟᱵᱚᱱ᱾ ᱦᱟᱹᱱᱤ ᱦᱟᱹᱱᱤ ᱵᱷᱟᱞᱩ᱾ ᱟᱵᱚ ᱚᱱᱠᱟ ᱨᱤᱭᱮᱞ ᱛᱮ ᱱᱟᱦᱟᱜ ᱵᱟᱵᱚᱱ ᱧᱮᱞ ᱠᱟᱜ ᱠᱚᱣᱟ, ᱟᱫᱚ ᱠᱤᱪᱷᱤ ᱱᱚᱣᱟ ᱨᱮᱜᱮᱧ ᱫᱮᱠᱷᱟᱣ ᱟᱵᱚᱱ ᱠᱟᱱ ᱛᱟᱵᱚᱱ᱾ ᱦᱳᱭ, ᱜᱟᱰᱟ ᱢᱮᱱᱟᱜᱼᱟ᱾ ᱛᱤᱱᱟᱹᱜ ᱥᱮᱬᱟ ᱵᱷᱟᱞᱩ ᱠᱟᱱᱟ, ᱫᱮᱠᱷᱟᱣ ᱟᱯᱮᱭᱟᱹᱧ ᱡᱩᱢ ᱧᱚᱜ ᱠᱟᱛᱮᱫ᱾ ᱦᱟᱹᱱᱤ ᱛᱟᱨᱟ, ᱦᱟᱹᱱᱤ ᱵᱷᱟᱞᱩ᱾ ᱚᱱᱠᱟᱛᱮ ᱜᱟᱰᱟ ᱟᱠᱟᱫ ᱠᱚ, ᱚᱱᱠᱟᱛᱮ ᱵᱟᱭ ᱯᱟᱨᱚᱢ ᱫᱟᱲᱮᱭᱟᱜᱼᱟ, ᱵᱟᱠᱷᱟᱱ ᱱᱚᱛᱮ ᱦᱚᱸ ᱫᱚᱢ ᱯᱟᱨᱚᱢ ᱫᱟᱲᱮᱭᱟᱜᱼᱟ ᱠᱚ, ᱰᱮᱧᱡᱟᱨ ᱜᱮᱭᱟ ᱠᱚ ᱱᱩᱠᱩ ᱫᱚ, ᱜᱮᱜᱮᱨ ᱟᱠᱚ᱾ ᱱᱩᱭ ᱛᱟᱨᱟ ᱥᱩᱨ ᱠᱷᱚᱱ ᱛᱟᱵᱚᱱ ᱫᱮᱠᱷᱟᱣ ᱟᱵᱚᱱ ᱠᱟᱱᱟ᱾ ᱱᱩᱭ ᱛᱤᱱᱟᱹᱜ ᱥᱮᱬᱟ ᱵᱷᱟᱞᱩ ᱠᱟᱱᱟᱭ᱾ ᱪᱮᱫ ᱪᱮᱫ ᱡᱚᱢ ᱥᱟᱱᱟᱭᱮ ᱠᱟᱱᱟ ᱯᱟᱞᱮ, ᱞᱟᱢᱵᱟ ᱞᱟᱢᱵᱟ ᱠᱟᱱᱟ᱾ ᱦᱳᱭ ᱨᱚ᱾ ᱵᱟᱭ ᱦᱤᱡᱩᱜ ᱠᱟᱱ ᱛᱟᱭᱟ᱾ ᱛᱟᱵᱚᱱ ᱱᱟᱹᱭ ᱦᱚᱦᱚᱣᱟᱭ ᱠᱟᱱ ᱠᱷᱟᱱ ᱛᱟᱵᱚᱱ ᱦᱤᱡᱩᱜ ᱠᱟᱱᱟᱭ᱾ ᱱᱩᱭ ᱵᱚᱱ ᱧᱮᱞᱮ ᱠᱟᱱᱟ, ᱩᱱᱠᱩ ᱫᱚᱠᱚ ᱯᱟᱹᱨᱠᱟᱹᱣ ᱠᱟᱜ ᱠᱚᱣᱟ ᱛᱟᱵᱚᱱ ᱫᱟᱹᱲᱤ ᱦᱟᱱᱛᱮ ᱦᱟᱱᱛᱮ ᱦᱟᱱᱛᱮ᱾ ᱛᱤᱱᱟᱹᱜ ᱥᱮᱬᱟ ᱵᱷᱟᱞᱩ ᱠᱟᱱᱟ, ᱟᱹᱰᱤ ᱥᱮᱬᱟ ᱜᱮᱭᱟ ᱛᱟᱵᱚᱱ, ᱧᱮᱞ ᱫᱟᱲᱮ ᱠᱟᱱᱟ ᱵᱚᱱ᱾ ᱟᱹᱰᱤ ᱛᱟᱨᱟ᱾ ᱟᱨ ᱦᱟᱱᱛᱮ ᱠᱷᱚᱱ ᱧᱮᱞ ᱜᱮ ᱦᱚᱲ ᱠᱚ ᱦᱤᱡᱩᱜ ᱠᱟᱱᱟ᱾ ᱟᱨ ᱱᱚᱛᱮ ᱠᱤᱪᱷᱩ ᱱᱚᱝᱠᱟ ᱢᱮᱱᱟᱜᱼᱟ ᱦᱳᱴᱮᱞ ᱠᱚ, ᱱᱚᱜᱼᱚᱭ ᱛᱟᱨᱟ ᱨᱮᱥᱴᱩᱨᱮᱱᱴ, ᱫᱩᱲᱩᱵ ᱠᱟᱛᱮ ᱱᱩᱠᱩ ᱡᱚᱢ ᱫᱟᱲᱮᱭᱟᱜᱼᱟ᱾ ᱟᱨ ᱱᱚᱣᱟ ᱦᱚᱨᱚ ᱵᱷᱤᱛᱟᱹᱨ ᱫᱚ ᱱᱟᱦᱟᱜ ᱛᱟᱵᱚᱱ ᱠᱤᱪᱮᱱ ᱵᱟᱠᱷᱨᱟ ᱠᱚ ᱪᱮᱫ ᱠᱚ ᱵᱮᱱᱟᱣᱮᱫᱼᱟ, ᱚᱸᱰᱮ ᱵᱚᱱ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱠᱤᱪᱷᱩ ᱠᱚ ᱵᱮᱱᱟᱣ ᱟᱠᱟᱫ ᱚᱲᱟᱜ ᱠᱚᱫᱚ ᱛᱟᱵᱚᱱ᱾ ᱟᱨ ᱱᱚᱜᱼᱚᱭ ᱛᱟᱨᱟ ᱤᱱᱴᱟᱨᱮᱥᱴᱤᱝ ᱡᱤᱱᱤᱥ ᱛᱟᱵᱚᱱ ᱱᱩᱭ ᱜᱤᱧ ᱫᱮᱠᱷᱟᱣ ᱟᱵᱚᱱᱟ ᱞᱟᱹᱜᱤᱫ ᱛᱮᱧ ᱦᱮᱡ ᱞᱮᱱᱟ ᱛᱟᱵᱚᱱ ᱚᱱᱟ ᱡᱩ ᱫᱚ᱾ ᱟᱨ ᱱᱚᱝᱠᱟᱱ ᱠᱚ ᱱᱟᱦᱟᱜ ᱤᱭᱟᱹ ᱡᱤᱵᱽᱼᱡᱚᱱᱛᱩ ᱫᱮᱠᱷᱟᱣ ᱞᱟᱹᱜᱤᱫ ᱜᱮ ᱤᱧ ᱟᱹᱜᱩ ᱟᱠᱟᱫ ᱵᱚᱱᱟ ᱛᱟᱵᱚᱱ᱾ ᱱᱚᱰᱮ ᱠᱷᱚᱱ ᱫᱚ ᱫᱮᱞᱟ ᱧᱮᱞ ᱠᱮᱫᱟ ᱵᱚ, ᱟᱨᱦᱚᱸ ᱵᱚ ᱦᱟᱱᱛᱮ ᱵᱚ ᱫᱟᱬᱟᱭᱟ᱾ ᱟᱨ ᱱᱩᱠᱩ ᱯᱮ ᱧᱮᱞ ᱫᱟᱲᱮᱭᱟᱜ ᱠᱟᱱᱟ ᱯᱤᱪᱷᱞᱟ ᱨᱮ ᱛᱤᱱᱟᱹᱜ ᱥᱟᱸᱜᱮ ᱦᱚᱲ ᱠᱚ ᱡᱟᱣᱨᱟᱭᱮᱱᱟ ᱵᱷᱟᱹᱞᱩ ᱧᱮᱞᱛᱮ᱾ ᱟᱨ ᱵᱷᱟᱹᱞᱩ ᱛᱟᱵᱚᱱ ᱛᱚᱵᱮ ᱥᱩᱨ ᱫᱷᱟᱨᱟ ᱨᱮ ᱢᱮᱱᱟᱜ ᱟᱠᱟᱫᱮᱭᱟ, ᱮᱠᱞᱟ ᱜᱮᱭᱟᱭ, ᱢᱤᱫᱴᱟᱜ ᱜᱮ ᱱᱚᱰᱮ ᱫᱚ ᱢᱮᱱᱟᱜ ᱟᱠᱟᱫᱮᱭᱟ᱾ ᱟᱨ ᱱᱚᱰᱮ ᱠᱤᱪᱷᱩ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱠᱤᱪᱮᱱ ᱵᱟᱠᱷᱨᱟ ᱠᱟᱱᱟ, ᱫᱟᱠᱟ ᱩᱛᱩᱭᱟᱠᱚ ᱱᱚᱰᱮ ᱫᱚ᱾ ᱟᱫᱚ ᱦᱳᱴᱮᱞ ᱠᱟᱱᱟ ᱛᱟᱵᱚᱱ᱾ ᱟᱨᱦᱚᱸ ᱱᱚᱝᱠᱟ ᱪᱤᱞᱤ ᱪᱤᱞᱤ ᱠᱚ ᱛᱟᱵᱚᱱ ᱢᱮᱱᱟᱜ ᱠᱚᱣᱟ, ᱤᱧ ᱫᱮᱠᱷᱟᱣ ᱟᱵᱚᱱᱟ, ᱧᱮᱞ ᱠᱚᱣᱟ ᱵᱚᱱ᱾ ᱟᱨ ᱥᱟᱹᱨᱤ ᱛᱮᱢ ᱧᱮᱞ ᱠᱟᱜ ᱠᱚᱣᱟ ᱱᱚᱝᱠᱟᱱ ᱵᱷᱟᱞᱩᱠ ᱠᱚ? ᱵᱟᱝ ᱜᱮ᱾ ᱟᱨ ᱱᱩᱠᱩ ᱛᱟᱵᱚᱱ ᱠᱚ ᱯᱩᱨᱟᱹ ᱠᱚ ᱯᱟᱹᱨᱠᱟᱹᱣ ᱟᱠᱟᱫ ᱠᱚᱣᱟ᱾ ᱟᱠᱚ ᱠᱚ ᱦᱚᱦᱚ ᱟᱠᱚ ᱠᱟᱱ ᱠᱷᱟᱱ ᱠᱚ ᱦᱤᱡᱩᱜ ᱠᱟᱱᱟ ᱟᱨ ᱛᱤᱸᱜᱩᱱ ᱠᱟᱱᱟ ᱠᱚ᱾ ᱱᱚᱰᱮ ᱫᱚ ᱦᱟᱸᱜ ᱯᱤᱯᱤᱲᱤᱭᱟᱹᱝ ᱠᱚᱜᱮ ᱢᱮᱱᱟᱜ ᱠᱚᱣᱟ᱾ ᱚᱱᱟ ᱵᱚᱱ ᱧᱮᱞ ᱫᱟ, ᱩᱱᱟᱹᱜ ᱥᱟᱸᱜᱮ ᱯᱤᱯᱤᱲᱤᱭᱟᱹᱝ ᱠᱚ ᱵᱮᱱᱟᱣ ᱠᱟᱫᱮᱭᱟ᱾ ᱟᱨ ᱱᱚᱣᱟ ᱫᱚ ᱛᱟᱵᱚᱱ ᱴᱤᱱᱟᱹ ᱠᱟᱱᱟ᱾ ᱱᱚᱣᱟ ᱴᱤᱱᱟᱹ ᱛᱮᱠᱚ ᱵᱮᱱᱟᱣ ᱠᱟᱫᱮᱭᱟ᱾ ᱟᱨ ᱱᱚᱝᱠᱟ ᱠᱤᱪᱷᱩ ᱚᱱᱠᱟ ᱠᱚ ᱨᱚᱦᱚᱭ ᱟᱠᱟᱫᱼᱟ ᱫᱟᱨᱮ ᱠᱚ᱾ ᱱᱚᱣᱟ ᱛᱚᱨᱟ ᱟᱨ ᱯᱤᱯᱤᱲᱤᱭᱟᱹᱝ ᱪᱤᱱᱦᱟᱹ ᱨᱤᱱᱤᱡ ᱠᱚ ᱵᱮᱱᱟᱣ ᱠᱟᱫᱟ ᱪᱮᱭᱟᱨ ᱦᱚᱸ ᱛᱟᱵᱚᱱ᱾ ᱩᱱᱠᱩ ᱧᱮᱞ ᱫᱟ ᱫᱩᱲᱩᱵ ᱵᱟᱲᱟᱜ ᱠᱟᱱᱟ ᱠᱚᱨᱮ ᱫᱚ᱾ ᱟᱨ ᱱᱚᱰᱮ ᱫᱚ ᱪᱮᱫ ᱪᱮᱫ ᱠᱚ ᱵᱷᱤᱛᱟᱹᱨ ᱨᱮ ᱦᱟᱸᱜ ᱢᱮᱱᱟᱜᱼᱟ, ᱤᱧ ᱩᱱᱟᱹᱜ ᱫᱚ ᱵᱟᱹᱧ ᱵᱟᱲᱟᱭᱟ, ᱠᱤᱱᱛᱩ ᱱᱚᱰᱮ ᱫᱚ ᱦᱟᱸᱜ ᱮᱠᱮᱱ ᱯᱤᱯᱤᱲᱤᱭᱟᱹᱝ ᱜᱮ ᱛᱟᱵᱚᱱ ᱢᱮᱱᱟᱜ ᱠᱚᱣᱟ᱾ ᱱᱚᱝᱠᱟᱱ ᱱᱚᱝᱠᱟᱱ ᱡᱟᱦᱟᱸ ᱛᱤᱱᱟᱹᱜ ᱠᱚ ᱵᱳᱨᱰ ᱨᱮᱠᱚ ᱞᱟᱜᱟᱜ ᱠᱟᱱᱟ, ᱱᱚᱝᱠᱟᱱ ᱱᱚᱝᱠᱟᱱ ᱯᱤᱯᱤᱲᱤᱭᱟᱹᱝ ᱱᱚᱰᱮ ᱯᱮ ᱧᱮᱞ ᱫᱟᱲᱮᱭᱟᱠᱚᱣᱟ᱾ ᱟᱫᱚ ᱵᱚᱱ ᱢᱮᱱᱟᱜ ᱠᱚᱣᱟ ᱪᱮ ᱵᱚᱱ ᱜᱚᱡ ᱪᱟᱵᱟᱭᱮᱱᱟ ᱠᱚ ᱱᱩᱠᱩ, ᱚᱱᱟ ᱠᱟᱛᱷᱟ ᱵᱟᱝ ᱵᱚ ᱞᱟᱹᱭ ᱫᱟᱲᱮᱭᱟᱜᱼᱟ, ᱟᱵᱚ ᱢᱟ ᱧᱮᱧᱮᱞ ᱜᱮᱵᱚ ᱦᱮᱡ ᱟᱠᱟᱱᱟ᱾ ᱛᱚ ᱱᱚᱣᱟ ᱵᱷᱤᱛᱟᱹᱨ ᱨᱮ ᱯᱟᱞᱮ ᱫᱚ ᱢᱮᱱᱟᱜ ᱠᱚᱣᱟ᱾ ᱟᱫᱚ ᱫᱮᱞᱟ ᱦᱟᱱᱛᱮ ᱵᱚ ᱵᱚᱞᱚ ᱞᱮᱱ ᱜᱮ᱾ ᱩᱱᱠᱩ, ᱩᱱᱠᱩ, ᱩᱱᱠᱩ ᱢᱮᱱᱟᱜ ᱠᱚᱣᱟ, ᱩᱱᱠᱩ, ᱩᱱᱠᱩ᱾ ᱟᱨ ᱱᱩᱠᱩ ᱚᱸᱰᱮ ᱯᱮ ᱧᱮᱞ ᱫᱟᱲᱮᱭᱟᱜ ᱠᱟᱱᱟ, ᱮᱠᱮᱱ ᱯᱤᱯᱤᱲᱤᱭᱟᱹᱝ ᱠᱚᱯᱮ ᱧᱮᱞ ᱫᱟᱲᱮᱭᱟᱜ ᱠᱟᱱᱟ, ᱩᱰᱟᱹᱣ ᱵᱟᱲᱟᱭ ᱠᱟᱱᱟ, ᱨᱚᱝᱜᱤᱱ ᱨᱚᱝᱜᱤᱱ ᱯᱤᱯᱤᱲᱤᱭᱟᱹᱝ ᱫᱚ ᱦᱟᱸᱜ ᱛᱟᱵᱚᱱ ᱵᱟᱹᱱᱩᱜ ᱟᱠᱟᱫ ᱠᱚᱣᱟ᱾ ᱛᱚ ᱡᱟᱦᱟᱸ ᱞᱮᱠᱟ ᱠᱚ ᱵᱳᱨᱰ ᱨᱮᱠᱚ ᱪᱤᱛᱟᱹᱨ ᱟᱠᱟᱫ ᱠᱚᱣᱟ, ᱚᱱᱠᱟ ᱠᱚᱫᱚ ᱵᱟᱹᱱᱩᱜ ᱠᱚᱣᱟ᱾ ᱟᱨ ᱛᱚ ᱡᱟᱦᱟᱸ ᱞᱮᱠᱟ ᱠᱚ ᱦᱟᱸᱜ ᱢᱮᱱᱟᱜ ᱠᱚᱣᱟ, ᱫᱮᱠᱷᱟᱣ ᱟᱵᱚᱱᱟ᱾ ᱛᱚ ᱫᱮᱞᱟ ᱧᱮᱞ ᱢᱟ᱾ ᱟᱨ ᱱᱚᱰᱮ ᱤᱱᱴᱟᱨᱮᱥᱴᱤᱝ ᱡᱤᱱᱤᱥ ᱫᱚ ᱱᱚᱝᱠᱟ ᱠᱟᱛᱮ ᱠᱚ ᱵᱮᱱᱟᱣ ᱟᱠᱟᱫ ᱛᱟᱵᱚᱱᱟ, ᱚᱱᱠᱟ ᱪᱮᱛᱟᱱ ᱠᱷᱚᱱ ᱫᱟᱜ ᱞᱤᱸᱜᱤᱱ ᱟᱬᱜᱚᱱ ᱠᱟᱱᱟ, ᱡᱮᱢᱚᱱ ᱡᱷᱟᱨᱱᱟ ᱞᱮᱠᱟ᱾ ᱟᱨ ᱱᱚᱰᱮ ᱠᱤᱪᱷᱤ ᱱᱚᱝᱠᱟ ᱯᱚᱞ ᱠᱚ ᱵᱮᱱᱟᱣ ᱟᱠᱟᱫ, ᱱᱚᱣᱟ ᱠᱚᱫᱚ ᱩᱫ ᱠᱚ ᱚᱢᱚᱱ ᱟᱠᱟᱱᱟ᱾ ᱟᱨ ᱛᱚᱠᱷᱚᱱ ᱱᱚᱝᱠᱟ ᱫᱟᱜ ᱱᱚᱝᱠᱟ ᱞᱤᱸᱜᱤᱱ ᱠᱟᱱᱟ᱾ ᱠᱤᱱᱛᱩ ᱚᱱᱟ ᱫᱚ ᱯᱩᱨᱟᱹ ᱥᱟᱯᱷᱟ ᱫᱟᱜ ᱠᱟᱱᱟ᱾ ᱚᱱᱟ ᱯᱩᱨᱟᱹ ᱡᱷᱟᱨᱱᱟ ᱞᱮᱠᱟ ᱯᱩᱨᱟᱹ ᱠᱚ ᱵᱮᱱᱟᱣ ᱠᱟᱜᱼᱟ᱾ ᱛᱚᱠᱷᱚᱱ ᱛᱟᱵᱚᱱ ᱪᱮᱛᱟᱱ ᱠᱷᱚᱱ ᱫᱟᱜ ᱞᱤᱸᱜᱤ ᱦᱤᱡᱩᱜ ᱠᱟᱱᱟ ᱟᱨ ᱪᱮᱛᱟᱱ ᱛᱟᱵᱚᱱ ᱱᱚᱝᱠᱟ ᱠᱤᱪᱷᱤ ᱠᱚ ᱮᱥᱮᱫ ᱟᱠᱟᱫᱼᱟ᱾ ᱟᱨ ᱱᱚᱣᱟ ᱫᱩᱣᱟᱹᱨ ᱠᱷᱚᱱ ᱞᱮ ᱵᱚᱞᱚᱭᱮᱱᱟ, ᱟᱫᱚ ᱱᱚᱛᱮ ᱠᱷᱚᱱ ᱞᱮ ᱚᱰᱚᱠᱚᱜᱼᱟ᱾ ᱟᱨ ᱱᱚᱰᱮ ᱛᱟᱵᱚᱱ ᱪᱤᱞᱤ ᱦᱚᱸ ᱵᱟᱹᱱᱩᱜ ᱠᱚᱣᱟ ᱛᱟᱵᱚᱱ ᱚᱱᱠᱟ ᱫᱚ᱾ ᱯᱩᱨᱟᱹ ᱡᱚᱛᱚ ᱜᱚᱡ ᱪᱟᱵᱟᱭᱮᱱᱟ ᱠᱚ᱾ ᱞᱚᱠᱰᱟᱣᱩᱱ ᱛᱮ ᱠᱚᱨᱳᱱᱟ ᱤᱫᱤᱭᱮᱱᱟ ᱠᱚ, ᱜᱚᱡ ᱮᱱᱟ ᱠᱚ, ᱵᱟᱹᱱᱩᱜ ᱠᱚᱣᱟ᱾ ᱛᱚ ᱫᱮᱞᱟ ᱟᱨᱦᱚᱸ ᱢᱟᱲᱟᱝ ᱥᱮᱫ ᱵᱚ ᱪᱟᱞᱟᱜᱼᱟ, ᱢᱟ ᱵᱚᱱ ᱧᱮᱞ ᱠᱚᱣᱟ᱾ ᱟᱨ ᱛᱟᱵᱚᱱ ᱱᱚᱣᱟ ᱟᱫᱚ ᱦᱟᱸᱜ ᱜᱟᱹᱰᱤ ᱠᱟᱱᱟ, ᱟᱫᱚ ᱫᱚ ᱦᱟᱸᱜ ᱱᱚᱛᱮ ᱵᱚ ᱤᱫᱤ ᱟᱹᱜᱩ ᱵᱟᱲᱟ ᱠᱚᱣᱟ ᱠᱚ ᱚᱱᱛᱮ ᱫᱚ, ᱚᱱᱟ ᱫᱚ ᱴᱤᱠᱤᱴ ᱞᱟᱜᱟᱜ ᱜᱮᱭᱟ᱾ ᱟᱨ ᱱᱚᱣᱟ ᱫᱚ ᱦᱟᱸᱜ ᱠᱤᱱᱛᱩ ᱱᱚᱣᱟ ᱫᱚ ᱩᱱᱟᱹᱜ ᱵᱮᱥ ᱵᱟᱢ ᱧᱮᱞ ᱫᱟᱲᱮᱭᱟᱠᱚᱣᱟ, ᱡᱟᱦᱟᱸ ᱛᱤᱱᱟᱹᱜ ᱟᱢ ᱛᱟᱲᱟᱢ ᱛᱟᱲᱟᱢ ᱛᱮᱢ ᱪᱟᱞᱟᱜᱼᱟ, ᱛᱟᱲᱟᱢ ᱛᱟᱲᱟᱢ ᱪᱟᱞᱟᱣ ᱠᱟᱛᱮᱢ ᱧᱮᱞ ᱠᱚᱣᱟ, ᱩᱱᱟᱹᱜ ᱠᱷᱟᱥ ᱫᱚ ᱱᱚᱣᱟ ᱜᱟᱹᱰᱤ ᱛᱮᱫᱚ ᱵᱟᱢ ᱧᱮᱞ ᱫᱟᱲᱮᱭᱟᱠᱚᱣᱟ᱾ ᱱᱚᱛᱮ ᱨᱮᱵᱚ ᱧᱮᱞ ᱫᱟᱲᱮᱭᱟᱭ ᱠᱟᱱᱟ, ᱱᱚᱝᱠᱟ ᱫᱟᱜ ᱦᱟᱹᱛᱤ ᱛᱟᱵᱚᱱ ᱜᱤᱛᱤᱡ ᱟᱠᱟᱱᱟ, ᱡᱮᱢᱚᱱ ᱥᱩᱠᱨᱤ ᱞᱮᱠᱟᱭ ᱧᱮᱞᱚᱜ ᱠᱟᱱᱟᱭ᱾ ᱩᱱ ᱛᱚᱨᱟ ᱟᱹᱰᱤ ᱥᱮᱬᱟᱭᱤᱡ ᱠᱟᱱᱟᱭ᱾ ᱟᱨ ᱱᱚᱰᱮ ᱛᱟᱵᱚᱱ ᱢᱤᱫᱴᱟᱝ ᱜᱮ ᱵᱩᱨᱩᱢ ᱟᱠᱟᱱᱟ, ᱟᱨ ᱱᱚᱝᱠᱟ ᱠᱤᱪᱷᱩ ᱠᱚ ᱵᱮᱱᱟᱣ ᱠᱟᱜᱼᱟ ᱦᱟᱱᱛᱮ ᱫᱚ, ᱱᱚᱝᱠᱟ ᱡᱮᱢᱚᱱ ᱫᱟᱜ ᱦᱟᱹᱛᱤ ᱚᱸᱰᱮ ᱠᱚ ᱛᱟᱦᱮᱸ ᱫᱟᱲᱮᱭᱟᱜ ᱢᱟᱠᱚ᱾ ᱟᱨ ᱱᱩᱠᱩ ᱛᱚᱨᱟ ᱜᱟᱹᱰᱤ ᱛᱮᱠᱚ ᱦᱮᱡ ᱮᱱᱟ, ᱟᱨ ᱱᱚᱰᱮ ᱠᱷᱚᱱ ᱦᱟᱸᱜ ᱠᱚ ᱧᱮᱞ ᱧᱚᱜᱟ ᱟᱨ ᱠᱚ ᱨᱩᱣᱟᱹᱲᱟ᱾ ᱱᱩᱭ ᱫᱚ ᱱᱚᱛᱮ ᱛᱟᱠᱚ ᱜᱟᱹᱰᱤ, ᱟᱨ ᱱᱩᱭ ᱛᱚᱨᱟ ᱫᱟᱜ ᱦᱟᱹᱛᱤ ᱜᱚᱡᱤᱡ ᱞᱮᱠᱟ ᱜᱮ ᱧᱮᱞᱚᱜ ᱠᱟᱱᱟ᱾ ᱵᱩᱨᱩᱢ ᱛᱷᱤᱨ ᱟᱠᱟᱱᱟ, ᱞᱟᱸᱜᱟᱭᱮᱱᱟ ᱯᱟᱞᱮ ᱫᱟᱬᱟ ᱫᱟᱬᱟ ᱛᱮ᱾ ᱟᱹᱰᱤ ᱤᱱᱴᱟᱨᱮᱥᱴᱤᱝ ᱡᱤᱱᱤᱥ ᱟᱨ ᱢᱤᱫᱴᱮᱱ ᱟᱹᱜᱩ ᱟᱠᱟᱫ ᱵᱚᱱᱟ ᱫᱮᱠᱷᱟᱣ ᱟᱵᱚᱱ ᱞᱟᱹᱜᱤᱫ ᱛᱮ᱾ ᱟᱨ ᱱᱚᱰᱮ ᱯᱮ ᱧᱮᱞ ᱫᱟᱲᱮᱭᱟᱭ ᱠᱟᱱᱟ, ᱢᱤᱴᱩ ᱠᱟᱱᱟ᱾ ᱛᱚ ᱵᱟᱨᱭᱟ ᱱᱚᱰᱮ ᱫᱚ ᱢᱮᱱᱟᱜ ᱠᱤᱱᱟ, ᱟᱹᱰᱤ ᱢᱩᱥᱠᱤᱞ ᱨᱮ ᱯᱟᱞᱮ ᱢᱮᱱᱟᱜ ᱠᱤᱱᱟ, ᱱᱚᱝᱠᱟ ᱜᱮ ᱡᱮᱞ ᱨᱮ ᱢᱮᱱᱟᱜ ᱠᱟᱜ ᱠᱤᱱᱟ ᱞᱮᱠᱟ ᱜᱤᱧ ᱵᱩᱡᱷᱟᱹᱣᱮᱫᱼᱟ᱾ ᱟᱨ ᱱᱚᱛᱮ ᱨᱮ ᱛᱟᱵᱚᱱ ᱡᱷᱤᱸᱠ, ᱱᱩᱭ ᱵᱚᱱ ᱧᱮᱞ ᱫᱟᱲᱮᱭᱟᱭ ᱠᱟᱱᱟ᱾ ᱟᱨ ᱱᱚᱰᱮ ᱦᱟᱸᱜ ᱪᱤᱞᱤ ᱪᱤᱞᱤ ᱡᱤᱵᱽᱼᱡᱚᱱᱛᱩ ᱢᱮᱱᱟᱜ ᱠᱚᱣᱟ, ᱚᱱᱟ ᱠᱚ ᱯᱷᱳᱴᱳ ᱠᱚ ᱞᱟᱜᱟᱣ ᱠᱟᱜᱼᱟ, ᱧᱩᱛᱩᱢ ᱠᱚ ᱚᱞ ᱟᱠᱟᱫᱼᱟ ᱚᱸᱰᱮ᱾ ᱟᱨ ᱛᱟᱵᱚᱱ ᱦᱟᱹᱱᱤ ᱛᱟᱭᱚᱢ ᱛᱮ ᱵᱚᱞᱚᱭᱮᱱᱟᱭ᱾ ᱟᱨ ᱱᱚᱛᱮ ᱨᱮ ᱦᱟᱸᱜ ᱢᱤᱴᱷᱩ ᱢᱮᱱᱟᱜ ᱠᱤᱱᱟ ᱪᱮᱛᱟᱱ ᱥᱮᱫ ᱨᱮ, ᱩᱰᱟᱹᱣ ᱵᱟᱲᱟᱭ ᱠᱟᱱᱟ ᱠᱤᱱ᱾ ᱟᱨ ᱱᱚᱝᱠᱟ ᱠᱤᱪᱷᱩ ᱛᱟᱵᱚᱱ ᱢᱮᱱᱟᱜ, ᱱᱚᱛᱮ ᱫᱚ ᱦᱟᱸᱜ ᱱᱚᱝᱠᱟ ᱠᱤᱪᱷᱩ ᱛᱟᱵᱚᱱ ᱢᱮᱱᱟᱜᱼᱟ, ᱛᱚ ᱵᱷᱤᱲ ᱵᱷᱟᱲ ᱠᱚᱫᱚ ᱵᱟᱹᱱᱩᱜ ᱟᱠᱟᱫᱼᱟ᱾ ᱟᱨ ᱱᱚᱰᱮ ᱦᱚᱸ ᱛᱟᱵᱚᱱ ᱡᱷᱤᱸᱠ ᱜᱮ ᱱᱟᱦᱟᱜ ᱛᱟᱵᱚᱱ ᱢᱮᱱᱟᱭᱟ, ᱥᱟᱱᱛᱟᱲ ᱛᱮ ᱡᱷᱤᱸᱠ ᱠᱚ ᱢᱮᱛᱟ ᱠᱚᱣᱟ, ᱟᱨ ᱩᱲᱤᱭᱟ ᱛᱮ ᱪᱤᱞᱤ ᱠᱚ ᱢᱮᱛᱟ ᱠᱚᱣᱟ ᱵᱟᱹᱧ ᱞᱟᱹᱭ ᱠᱮᱭᱟ᱾ ᱟᱨ ᱛᱟᱵᱚᱱ ᱠᱚᱠᱚᱨ ᱢᱮᱱᱟᱭᱟ ᱟᱫᱚ᱾ ᱠᱚᱠᱚᱨ, ᱦᱮᱸ, ᱠᱚᱠᱚᱨ ᱢᱮᱱᱟᱭᱟ, ᱦᱮᱸ, ᱛᱟᱵᱚᱱ ᱩᱱᱟᱹᱜ ᱵᱮᱥ ᱴᱷᱤᱠ ᱛᱟᱵᱚᱱ ᱢᱮᱱᱟᱜᱼᱟ, ᱡᱟᱹᱞᱤ ᱢᱮᱱᱟᱜᱼᱟ, ᱪᱮ ᱡᱟᱹᱥᱛᱤ ᱯᱷᱟᱨᱟᱠ ᱠᱷᱚᱱ ᱠᱚ ᱤᱭᱟᱹ ᱠᱟᱜᱼᱟ ᱱᱚᱛᱮ ᱨᱮ᱾ ᱩᱱᱟᱹᱜ ᱠᱷᱟᱥ ᱛᱟᱵᱚᱱ ᱵᱟᱝ ᱧᱮᱞᱚᱜ ᱠᱟᱱᱟ᱾ ᱛᱚ ᱱᱚᱛᱮ ᱨᱮᱦᱚᱸ ᱵᱚᱱ ᱧᱮᱞ ᱫᱟᱲᱮᱭᱟᱜ ᱠᱟᱱᱟ ᱦᱟᱹᱲᱩ᱾ ᱱᱩᱠᱩ ᱦᱟᱹᱲᱩ ᱫᱚ ᱧᱮᱞ ᱵᱟᱲᱟ ᱟᱠᱟᱫ ᱠᱚᱜᱮᱭᱟ ᱱᱟᱦᱟᱜ ᱵᱚᱱ ᱟᱵᱚ ᱟᱹᱛᱩ ᱫᱤᱥᱚᱢ ᱠᱚᱨᱮ ᱦᱚᱸ᱾ ᱱᱩᱠᱩ ᱛᱚᱨᱟ ᱱᱚᱝᱠᱟᱱ ᱠᱚ ᱛᱟᱵᱚᱱ ᱟᱞᱮ ᱟᱹᱛᱩ ᱥᱮᱫ ᱡᱟᱹᱥᱛᱤ ᱠᱚ ᱦᱤᱡᱩᱜᱼᱟ, ᱧᱮᱞ ᱫᱟᱲᱮ ᱠᱚ ᱜᱮᱭᱟ ᱯᱮ᱾ ᱟᱨᱦᱚᱸ ᱱᱚᱛᱮ ᱨᱮᱦᱚᱸ ᱦᱟᱹᱲᱩ ᱢᱮᱱᱟᱜ ᱠᱚᱣᱟ᱾ ᱱᱩᱠᱩ ᱛᱚᱨᱟ᱾ ᱱᱩᱭ ᱛᱚᱨᱟ ᱦᱟᱹᱲᱩ᱾ ᱦᱟᱹᱲᱩ ᱫᱚ ᱵᱟᱝ ᱠᱟᱱᱟ, ᱜᱟᱹᱲᱤ ᱠᱟᱱᱟᱭ᱾ ᱱᱩᱠᱩᱣᱟᱜ ᱦᱟᱹᱬᱩ ᱟᱨ ᱜᱟᱹᱲᱭᱟᱹ ᱛᱟᱵᱚᱱ ᱛᱚᱯᱷᱟᱛ ᱜᱮᱭᱟ ᱛᱟᱵᱚᱱ, ᱱᱩᱠᱩ ᱦᱮᱸᱫᱮ ᱮᱥᱮᱞ ᱜᱮᱭᱟ ᱠᱚ᱾ ᱟᱨ ᱛᱟᱵᱚᱱ ᱟᱨᱦᱚᱸᱧ ᱫᱮᱠᱷᱟᱣ ᱟᱵᱚᱱᱟ᱾ ᱱᱚᱝᱠᱟ ᱜᱮ ᱱᱟᱜ ᱚᱱᱟ ᱵᱞᱚᱜ ᱨᱮ ᱛᱟᱵᱚᱱ ᱡᱚᱲᱟᱣ ᱛᱟᱦᱮᱱ ᱢᱟ᱾ ᱟᱨ ᱱᱚᱝᱠᱟᱱ ᱠᱚᱜᱮᱧ ᱫᱮᱠᱷᱟᱣ ᱟᱵᱚᱱᱟ ᱱᱚᱰᱮ ᱛᱮᱦᱮᱧᱟᱜ ᱵᱞᱚᱜ ᱵᱷᱤᱰᱤᱭᱳ ᱫᱚ ᱦᱟᱸᱜ᱾ ᱱᱟᱦᱟᱜ ᱩᱱᱠᱩ ᱚᱲᱟᱜ ᱨᱮᱠᱚ ᱛᱟᱦᱮᱸᱭᱟ, ᱟᱞᱮ ᱯᱮᱲᱟ ᱞᱮ ᱪᱟᱞᱟᱜ ᱠᱟᱱ ᱠᱷᱟᱱ ᱟᱠᱚ ᱦᱚᱸ ᱞᱚᱴᱟ ᱫᱟᱜ ᱥᱟᱵ ᱠᱟᱛᱮ ᱩᱱᱠᱩ ᱦᱤᱡᱩᱜ ᱠᱟᱱᱟ, ᱱᱚᱛᱮ ᱜᱮᱯᱮ ᱧᱮᱞ ᱫᱟᱲᱮᱭᱟᱠᱚ ᱠᱟᱱᱟ᱾ ᱱᱤᱛ ᱨᱟᱫᱮ ᱮᱱᱟᱭ᱾ ᱟᱨ ᱩᱱᱤ ᱫᱚ ᱟᱠᱚᱣᱟᱜ ᱟᱨ ᱱᱚᱝᱠᱟ ᱚᱲᱟᱜ ᱫᱩᱣᱟᱹᱨ ᱠᱚ ᱵᱮᱱᱟᱣ ᱟᱠᱟᱫ ᱠᱚᱣᱟ ᱛᱟᱵᱚᱱ, ᱵᱚᱱ ᱧᱮᱞ ᱞᱮᱫ ᱜᱮᱭᱟ᱾ ᱟᱨ ᱱᱚᱸᱰᱮ ᱫᱚ ᱟᱠᱚ ᱠᱚ ᱫᱟᱬᱟ ᱵᱟᱲᱟᱭᱟ, ᱱᱚᱝᱠᱟ ᱛᱮᱵᱚᱱ ᱧᱮᱞ ᱫᱟᱲᱮᱭᱟᱜᱼᱟ ᱱᱚᱛᱮ ᱫᱚ᱾ ᱟᱨᱦᱚᱸ ᱢᱤᱫᱴᱟᱝ ᱯᱮᱲᱟ ᱦᱚᱲ ᱥᱟᱶ ᱛᱟᱵᱚᱱ ᱧᱟᱯᱟᱢ ᱧᱚᱜ ᱦᱚᱪᱚ ᱵᱚᱱᱟ᱾ ᱟᱨ ᱱᱚᱸᱰᱮ ᱛᱟᱵᱚᱱ ᱦᱟᱸᱜ ᱢᱮᱱᱟᱜ ᱟᱠᱟᱫᱮᱭᱟ ᱟᱨ ᱱᱮᱣᱛᱟ ᱧᱚᱜ ᱟᱠᱟᱫ ᱞᱮᱭᱟ, ᱚᱱᱟ ᱠᱷᱟᱹᱛᱤᱨ ᱞᱮ ᱦᱮᱡ ᱥᱮᱴᱮᱨ ᱟᱠᱟᱱᱟ᱾ ᱟᱨ ᱛᱟᱵᱚᱱ ᱱᱩᱜᱼᱩᱭ ᱛᱚᱨᱟ ᱪᱮᱞᱮ ᱢᱟᱨᱟᱭᱚ, ᱦᱟᱺᱰᱤ ᱠᱚ ᱢᱮᱱᱟᱜᱼᱟ ᱪᱮ ᱵᱟᱝ? ᱦᱟᱺᱰᱤ ᱵᱟᱹᱱᱩᱜᱼᱟ ᱢᱮᱱᱮᱫ, ᱦᱟᱱᱛᱮ ᱥᱮᱱ ᱱᱟᱭ᱾ ᱦᱮᱸ, ᱱᱩᱱᱤ᱾ ᱯᱤᱧᱡᱤᱨᱤ ᱵᱷᱤᱛᱟᱹᱨ ᱨᱮ ᱛᱟᱵᱚᱱ ᱢᱮᱱᱟᱜ ᱠᱚᱣᱟ᱾ ᱟᱨ ᱪᱮᱫ ᱞᱮᱠᱟ ᱛᱮᱵᱚᱱ ᱩᱫᱩᱨᱮᱜᱼᱟ? ᱦᱮᱸ, ᱱᱤᱭᱟᱹ, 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 ᱱᱤᱭᱟᱹ᱾ ᱦᱮᱸ, ᱱᱤᱭᱟᱹ ᱛᱟᱵᱚᱱ᱾ ᱱᱚᱜᱼᱚ ᱱᱚᱝᱠᱟ ᱵᱷᱤᱛᱟᱹᱨ ᱨᱮ ᱛᱟᱵᱚᱱ ᱠᱚ ᱵᱮᱱᱟᱣ ᱟᱠᱟᱫ ᱠᱚᱣᱟ ᱚᱲᱟᱜ ᱫᱩᱣᱟᱹᱨ, ᱟᱨ ᱱᱚᱸᱰᱮ ᱫᱚ ᱫᱟᱜ ᱠᱚ, ᱫᱟᱠᱟ ᱠᱚ ᱚᱸᱰᱮ ᱜᱮ ᱡᱚᱢ ᱠᱚᱠᱚ ᱮᱢᱟ ᱠᱚ ᱠᱟᱱᱟ᱾ ᱟᱨ ᱱᱩᱠᱩ ᱵᱤᱱ ᱧᱮᱞ ᱫᱟ ᱛᱤᱱᱟᱹᱜ ᱢᱟᱨᱟᱝ ᱢᱟᱨᱟᱝ ᱜᱮᱭᱟ ᱠᱚ ᱚᱸᱰᱮ ᱪᱮᱬᱮ᱾ ᱱᱩᱠᱩ ᱛᱟᱵᱚᱱ ᱩᱰᱟᱹᱣ ᱫᱚ ᱵᱟᱠᱚ ᱩᱰᱟᱹᱜᱼᱟ, ᱱᱩᱠᱩ ᱫᱚᱠᱚ ᱛᱟᱲᱟᱢ ᱵᱟᱲᱟᱭᱟ᱾ ᱟᱨ ᱱᱩᱭ ᱛᱚᱨᱟ ᱟᱹᱰᱤ ᱥᱮᱬᱟᱭᱤᱡ ᱠᱟᱱᱟᱭ᱾ ᱱᱚᱛᱮ ᱦᱮᱡ ᱮᱱᱟ ᱟᱨ ᱦᱟᱹᱱᱤ ᱛᱚᱨᱟ ᱢᱤᱫᱴᱟᱝ, ᱱᱚᱛᱮ ᱫᱚ ᱦᱟᱸᱜ ᱵᱟᱨᱭᱟ ᱜᱮ ᱛᱟᱵᱚᱱ ᱢᱮᱱᱟᱜ ᱟᱠᱟᱫ ᱠᱤᱱᱟ᱾ ᱛᱟᱵᱚᱱ ᱛᱚ ᱢᱤᱫᱴᱟᱝ ᱵᱚᱱ ᱧᱮᱞ ᱫᱟᱲᱮᱭᱟᱭ ᱠᱟᱱ ᱜᱮᱭᱟ᱾ ᱦᱮᱸ, ᱱᱤᱛᱚᱜ ᱦᱟᱱᱛᱮ ᱪᱟᱞᱟᱜ ᱠᱟᱱᱟ, ᱟᱹᱰᱤ ᱥᱮᱬᱟ ᱛᱟᱹᱨᱩᱵ ᱠᱟᱱᱟᱭ᱾ ᱟᱫᱚ ᱥᱟᱢᱱᱟ ᱠᱷᱚᱱ ᱠᱤᱪᱷᱩᱧ ᱫᱮᱠᱷᱟᱣ ᱧᱚᱜ ᱟᱵᱚᱱ ᱠᱟᱱᱟ᱾ ᱦᱟᱹᱱᱤ ᱛᱚᱨᱟ ᱱᱚᱛᱮ ᱦᱮᱡ ᱞᱮᱱᱟ ᱛᱟᱵᱚᱱ, ᱦᱟᱱᱛᱮ ᱥᱮᱱ ᱱᱟᱭ᱾ ᱟᱨ ᱱᱚᱸᱰᱮ ᱠᱷᱚᱱᱟᱜ ᱩᱱᱟᱹᱜ ᱢᱟᱨᱟᱝ ᱢᱟᱨᱟᱝ ᱡᱟᱭᱜᱟ ᱨᱮ ᱛᱟᱵᱚᱱ ᱢᱤᱢᱤᱫᱴᱟᱝ ᱛᱮᱜᱮ ᱦᱟᱸᱜ ᱢᱮᱱᱟᱜ ᱠᱚᱣᱟ᱾ ᱟᱨ ᱛᱟᱵᱚᱱ ᱱᱚᱛᱮ ᱦᱤᱡᱩᱜ ᱠᱟᱱᱟ ᱵᱚᱱ ᱧᱮᱞ ᱫᱟᱲᱮᱭᱟᱭ ᱠᱟᱱ ᱜᱮᱭᱟ᱾ ᱟᱨ ᱛᱟᱵᱚᱱ ᱩᱱᱤ ᱛᱚᱨᱟ ᱚᱱᱠᱟᱛᱮ ᱦᱤᱡᱩᱜ ᱥᱮᱱᱚᱜ ᱥᱮᱱᱚᱜ ᱛᱮ ᱛᱟᱵᱚᱱ ᱞᱚᱥᱚᱫ ᱪᱟᱵᱟ ᱟᱠᱟᱫ, ᱱᱩᱭ ᱵᱚᱱ ᱧᱮᱞ ᱫᱟᱲᱮᱭᱟᱭ ᱠᱟᱱᱟ᱾ ᱮᱱᱟᱝ ᱠᱷᱚᱱ ᱫᱚ ᱦᱟᱱᱛᱮᱜ ᱠᱟᱱᱟ, ᱱᱟᱛᱮᱜ ᱠᱟᱱᱟ, ᱚᱱᱠᱟᱛᱮ ᱯᱩᱨᱟᱹ ᱞᱚᱥᱚᱫ ᱠᱷᱟᱫᱟ ᱵᱟᱫᱟ ᱪᱟᱵᱟ ᱟᱠᱟᱫ᱾ ᱛᱟᱵᱚ ᱮᱱᱟᱝ ᱠᱷᱚᱱ ᱫᱚ ᱦᱟᱱᱛᱮ ᱦᱟᱱᱛᱮᱜ ᱠᱟᱱᱟᱭ᱾ ᱱᱤᱛᱚᱜ ᱚᱱᱟ ᱛᱟᱵᱚᱱ ᱠᱤᱪᱷᱩ ᱠᱞᱤᱭᱟᱨ ᱫᱷᱟᱨᱟ ᱛᱟᱵᱚᱱ ᱧᱮᱞᱚᱜ ᱠᱟᱱᱟ, ᱥᱩᱨ ᱫᱷᱟᱨᱟ ᱛᱟᱵᱚᱱ ᱧᱮᱞᱚᱜ ᱠᱟᱱᱟ᱾ ᱟᱨ ᱩᱱᱟᱹᱜ ᱥᱮᱬᱟ ᱮᱨᱤᱭᱟ ᱡᱟᱭᱜᱟ ᱦᱩᱭ ᱠᱟᱛᱮ ᱦᱚᱸ ᱛᱟᱵᱚᱱ ᱩᱱᱟᱹᱜ ᱵᱟᱹᱱᱩᱜ ᱠᱚᱣᱟ᱾ ᱱᱩᱭ ᱛᱚᱨᱟ ᱛᱟᱵᱚᱱ᱾ ᱱᱤᱛᱚᱜ ᱮᱱᱟᱝ ᱠᱷᱟᱥ ᱛᱟᱵᱚᱱ ᱧᱮᱞᱚᱜ ᱠᱟᱱᱟ, ᱯᱩᱨᱟᱹ ᱠᱞᱤᱭᱟᱨ ᱛᱟᱵᱚᱱ ᱧᱮᱞᱮ ᱯᱮ᱾ ᱟᱹᱱᱤ ᱟᱹᱰᱤ ᱠᱷᱟᱛᱟᱨᱱᱟᱠ ᱛᱟᱵᱚᱱ ᱧᱮᱞᱚᱜ ᱠᱟᱱᱟᱭ᱾ कहा तुम उसको सटा कर कहीं बाघ अटैक कर दिया तब क्या करेगा 40 से? ᱦᱮᱸ ᱫᱟᱫᱟ᱾ हाँ, कभी तो कर सकता है। ये तो ठीक है, दूसरा जो वो बाघ है ना, ᱟᱨ ᱛᱚ ᱟᱹᱰᱤ ᱰᱮᱧᱡᱟᱨ ᱜᱮ ᱧᱮᱞᱚᱜ ᱠᱟᱱᱟ ᱛᱚ᱾ दौड़ के। हाँ। इतना बार तक, कब तक तो हाथ उठा के नोच दिया होता है, बहुत आता है। फिर उसको नहीं छोड़ता है। ᱪᱮᱫ ᱦᱚᱸ ᱡᱚᱢ ᱯᱚᱢ ᱵᱟᱠᱚ ᱮᱢᱟ ᱠᱟᱜ ᱠᱚᱣᱟ ᱛᱟᱵᱚᱱ, ᱱᱩᱭ ᱛᱚᱯᱮ ᱧᱮᱞ ᱫᱟᱲᱮᱭᱟᱭ ᱠᱟᱱ ᱜᱮᱭᱟ᱾ ᱞᱟᱡ ᱠᱚ ᱛᱟᱵᱚᱱ ᱨᱮᱸᱜᱮᱡ ᱛᱮ ᱢᱮᱱᱟᱜ ᱠᱟᱜ, ᱞᱟᱡ ᱠᱚ ᱯᱩᱨᱟᱹ ᱪᱚᱞᱠᱚ ᱜᱮ ᱧᱮᱞᱚᱜ ᱠᱟᱱᱟ, ᱠᱷᱟᱛᱟᱨᱱᱟᱠ ᱛᱟᱵᱚᱱ ᱧᱮᱞᱚᱜ ᱠᱟᱱᱟ᱾ ᱟᱨ ᱱᱩᱭ ᱴᱷᱮᱱ ᱯᱟᱲᱟᱣ ᱠᱟᱱ ᱠᱷᱟᱱ ᱛᱟᱵᱚᱱ ᱜᱷᱟᱥ ᱠᱚ ᱡᱚᱢ ᱵᱟᱲᱟ ᱛᱟᱵᱚᱱ ᱧᱮᱞᱮ ᱠᱟᱱᱟᱭ᱾ ᱱᱩᱠᱩ ᱡᱤᱞ ᱡᱚᱢ ᱦᱚᱲ ᱵᱩᱨᱩ ᱛᱟᱹᱨᱩᱵ ᱡᱩᱫᱤ ᱡᱤᱞ ᱟᱲᱟᱜ ᱥᱟᱠᱟᱢᱮ ᱡᱚᱢᱟ ᱮᱱᱠᱷᱟᱱ ᱪᱮᱫ ᱞᱮᱠᱟ ᱵᱩᱡᱷᱟᱹᱜᱼᱟ ᱛᱟᱵᱚᱱ? ᱡᱤᱨᱤ ᱠᱚ ᱵᱮᱱᱟᱣ ᱠᱟᱜᱼᱟ, ᱯᱩᱨᱟᱹ ᱪᱮᱛᱟᱱ ᱯᱩᱨᱟᱹ ᱩᱥᱩᱞ ᱫᱷᱟᱨᱟ ᱠᱚ ᱵᱮᱱᱟᱣᱟ, ᱛᱚ 10 ᱯᱷᱩᱴ 12-13 ᱯᱷᱩᱴ ᱛᱟᱵᱚᱱ ᱦᱩᱭᱩᱜᱼᱟ᱾ ᱪᱮᱛᱟᱱ ᱛᱮᱫᱚ ᱱᱟᱦᱟᱜ ᱠᱚ ᱡᱟᱹᱞᱤ ᱥᱮᱫ ᱠᱟᱜᱼᱟ᱾ ᱟᱨ ᱪᱮᱛᱟᱱ ᱴᱤᱱᱟ ᱠᱚ ᱮᱢ ᱠᱟᱜᱼᱟ ᱪᱮᱛᱟᱱ ᱨᱮ, ᱡᱮᱢᱚᱱ ᱟᱞᱚ ᱠᱚ ᱫᱚᱱ ᱯᱟᱨᱚᱢ ᱫᱟᱲᱮᱭᱟᱜ ᱢᱟ᱾ ᱟᱨ ᱱᱚᱣᱟ ᱠᱚᱨᱮ ᱦᱟᱸᱜ ᱪᱤᱞᱤ ᱪᱤᱞᱤ ᱛᱟᱵᱚᱱ ᱢᱮᱱᱟᱜ ᱠᱚᱣᱟᱧ ᱫᱮᱠᱷᱟᱣ ᱟᱵᱚᱱᱟ᱾ ᱟᱨ ᱱᱚᱜᱼᱚ ᱱᱚᱝᱠᱟ ᱛᱟᱵᱚᱱ ᱠᱚ ᱵᱮᱱᱟᱣ ᱠᱟᱜᱼᱟ ᱛᱟᱵᱚᱱ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱪᱟᱴᱤᱭᱟ ᱛᱟᱹᱨᱩᱵ ᱛᱟᱵᱚᱱ ᱜᱟᱪᱨᱟᱜ ᱠᱟᱱᱟᱭ᱾ ᱱᱩᱭ ᱵᱚᱱ ᱧᱮᱞ ᱫᱟᱲᱮᱭᱟᱜ ᱠᱟᱱᱟ᱾ ᱦᱟᱹᱱᱤ, ᱦᱟᱹᱱᱤ, ᱦᱟᱹᱱᱤ᱾ ᱱᱩᱭ ᱫᱚ ᱛᱟᱵᱚᱱ ᱡᱟᱴᱮᱭᱟ ᱛᱟᱹᱨᱩᱵ ᱠᱟᱱᱟ ᱫᱚ᱾ ᱵᱩᱨᱩ ᱨᱤᱱᱤᱡ ᱡᱚᱛᱚ ᱠᱷᱚᱱ ᱰᱮᱧᱡᱟᱨ ᱛᱟᱹᱨᱩᱵ ᱠᱟᱱᱟᱭ᱾ ᱟᱨ ᱱᱩᱭᱟᱜ ᱫᱚ ᱦᱚᱲᱢᱚ ᱫᱚ ᱩᱱᱟᱹᱜ ᱩᱵ ᱛᱟᱭ ᱵᱟᱹᱱᱩᱜ, ᱮᱱᱛᱮ ᱵᱚᱦᱚᱜ ᱨᱮᱜᱮ ᱫᱚ ᱡᱟᱹᱥᱛᱤ ᱢᱮᱱᱟᱜᱼᱟ᱾ ᱟᱨ ᱨᱮᱸᱜᱮᱡ ᱠᱟᱱᱟ ᱯᱟᱞᱮᱱ, ᱟᱹᱰᱤ ᱥᱚᱠᱛᱚ ᱜᱟᱨᱡᱟᱜ ᱠᱟᱱᱟᱭ᱾ ᱦᱟᱹᱱᱤ ᱛᱟᱨᱟ᱾ ᱦᱟᱹᱱᱤ ᱧᱮᱞ ᱢᱮ, ᱵᱟᱜᱽ ᱩᱱᱤ᱾ ᱦᱟᱹᱱᱤ, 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 ᱦᱟᱹᱱᱤ᱾ ᱱᱚᱰᱮ ᱵᱚᱱ ᱧᱮᱞ ᱠᱮᱫᱮ ᱜᱮᱭᱟ ᱛᱟᱵᱚᱱ᱾ ᱱᱩᱭ ᱫᱚ ᱦᱟᱸᱜ ᱡᱚᱛᱚ ᱠᱷᱚᱱ ᱢᱟᱨᱟᱝ ᱡᱟᱴᱮᱭᱟ ᱛᱟᱹᱨᱩᱵ ᱠᱟᱱᱟ ᱵᱩᱨᱩ ᱨᱤᱱᱤᱡ᱾ ᱱᱚᱛᱮ ᱫᱚ ᱦᱟᱸᱜ ᱢᱮᱱᱟᱜ ᱠᱚᱣᱟ ᱪᱤᱞᱤ ᱪᱤᱞᱤ ᱢᱮᱨᱚᱢ ᱞᱮᱠᱟ ᱠᱚ ᱧᱮᱞᱚᱜ ᱠᱟᱱᱟ, ᱵᱚᱱ ᱧᱮᱞ ᱫᱟᱲᱮᱭᱟᱠᱚ ᱠᱟᱱ ᱜᱮᱭᱟ ᱱᱩᱠᱩ ᱛᱚᱨᱟ᱾ ᱱᱚᱣᱟ ᱯᱟᱥᱴᱟ ᱨᱮᱠᱚ ᱫᱚᱦᱚ ᱠᱟᱜ ᱠᱚᱣᱟ, ᱯᱩᱨᱟᱹ ᱡᱟᱹᱞᱤ ᱥᱮᱫ ᱠᱟᱜᱼᱟ ᱠᱚ᱾ ᱟᱨ ᱛᱟᱵᱚᱱ ᱱᱚᱝᱠᱟ ᱦᱟᱸᱜ ᱛᱚ ᱩᱱᱠᱩ ᱮᱢ ᱠᱟᱜᱼᱟ, ᱱᱤᱛᱚᱜ ᱫᱚ ᱩᱱᱟᱹᱜ ᱥᱩᱨ ᱦᱟᱸᱜ ᱵᱟᱠᱚ ᱪᱟᱞᱟᱣ ᱦᱚᱪᱚᱣᱟᱜᱼᱟ᱾ ᱥᱩᱨ ᱠᱚᱜ ᱠᱷᱟᱱ ᱠᱤᱪᱷᱩᱧ ᱫᱮᱠᱷᱟᱣ ᱧᱚᱜ ᱵᱚᱱᱟ ᱛᱟᱵᱚᱱ᱾ ᱛᱚ ᱥᱩᱨ ᱠᱷᱚᱱ ᱫᱚ ᱵᱟᱭ ᱜᱟᱱᱚᱜ ᱠᱟᱱᱟ ᱛᱟᱵᱚᱱ ᱪᱟᱞᱟᱜ᱾ ᱟᱨ ᱱᱚᱰᱮ ᱦᱚᱸᱠᱚ ᱫᱚᱦᱚ ᱠᱟᱜ ᱠᱚᱣᱟ ᱪᱤᱞᱤ ᱪᱤᱞᱤ, ᱦᱮᱸ ᱫᱮᱠᱷᱟᱣ ᱵᱚᱱᱟ᱾ ᱱᱚᱛᱮ ᱦᱚᱸ ᱯᱩᱨᱟᱹ ᱱᱚᱣᱟ ᱯᱟᱥᱴᱟ ᱢᱮᱱᱟᱜ ᱠᱚᱣᱟ ᱟᱨ ᱱᱚᱣᱟ ᱯᱟᱥᱴᱟ ᱢᱮᱱᱟᱜ ᱠᱚᱣᱟ᱾ ᱟᱨ ᱱᱚᱛᱮ ᱫᱚ ᱦᱟᱸᱜ ᱱᱚᱝᱠᱟᱱ ᱠᱚ ᱛᱟᱵᱚᱱ ᱢᱮᱱᱟᱜ ᱠᱚᱣᱟ, ᱱᱚᱰᱮ ᱱᱚᱝᱠᱟᱱ ᱠᱚ ᱛᱟᱵᱚᱱ ᱦᱟᱸᱜ ᱱᱚᱰᱮ ᱫᱚ ᱚᱱᱟ ᱵᱷᱤᱛᱟᱹᱨ ᱫᱚ ᱦᱟᱸᱜ ᱢᱮᱱᱟᱜ ᱠᱚᱣᱟ᱾ ᱟᱨ ᱱᱚᱰᱮ ᱠᱚ ᱡᱟᱹᱥᱛᱤ ᱚᱲᱟᱜ ᱠᱚᱨᱮ ᱠᱚ ᱵᱚᱞᱚ ᱵᱟᱭᱚᱜ ᱠᱟᱱᱟ, ᱵᱟᱝ ᱠᱚ ᱚᱰᱚᱠᱚᱜ ᱠᱟᱱᱟ᱾ ᱦᱮᱸ, ᱱᱮᱛᱟᱨ᱾ ᱟᱨ ᱛᱟᱵᱚᱱ ᱵᱟᱭ ᱧᱮᱞᱚᱜᱼᱟ᱾ ᱦᱤᱡᱩᱜ ᱠᱟᱱᱟ, ᱦᱟᱺᱰᱤ ᱯᱮ ᱧᱮᱞᱮ ᱠᱟᱱᱟ᱾ ᱱᱩᱭ ᱛᱚᱨᱟ, ᱱᱩᱭ ᱦᱚᱸ ᱛᱟᱵᱚᱱ ᱠᱤᱞᱳ ᱛᱟᱵᱚᱱ ᱫᱮᱠᱷᱟᱣ ᱠᱟᱱᱟ ᱱᱩᱭ ᱛᱚᱨᱟ᱾ ᱦᱟᱹᱱᱤ, ᱦᱟᱹᱱᱤ ᱯᱮ ᱧᱮᱞ ᱫᱟᱲᱮᱭᱟᱭ ᱠᱟᱱ ᱜᱮᱭᱟ᱾ ᱱᱤᱛᱚᱜ ᱫᱚ ᱱᱟᱦᱟᱜ ᱟᱫᱚ ᱟᱹᱛᱤᱧ ᱵᱟᱲᱟᱭ ᱦᱤᱡᱩᱜ ᱠᱟᱱᱟᱭ᱾ ᱟᱨ ᱡᱚᱢ ᱠᱚᱠᱚ ᱮᱢᱟ ᱠᱚ ᱠᱟᱱᱟ ᱪᱮ ᱵᱟᱝ, ᱚᱱᱟ ᱠᱚ ᱡᱚᱢ ᱠᱚ ᱪᱮᱫ ᱦᱚᱸ ᱵᱟᱹᱪᱩᱜᱼᱟ, ᱮᱠᱷᱮᱱ ᱫᱷᱤᱨᱤ ᱜᱮ ᱱᱟᱦᱟᱜ ᱜᱩᱲᱤ ᱜᱮ ᱱᱟᱦᱟᱜ ᱧᱮᱞᱚᱜ ᱠᱟᱱᱟ ᱛᱟᱵᱚᱱ, ᱵᱟᱭ ᱠᱚ ᱵᱟᱹᱪᱩᱜ ᱟᱱᱟ᱾ ᱟᱨ ᱪᱮᱫ ᱠᱚ ᱡᱚᱢ ᱠᱚ ᱮᱢᱟ ᱠᱚ ᱠᱟᱱᱟ᱾ ᱮᱦᱚᱵ ᱥᱮᱫ ᱨᱮ ᱡᱟᱦᱟᱸ ᱞᱮᱠᱟᱧ ᱫᱮᱠᱷᱟᱣᱟᱫ ᱵᱚᱱᱟ ᱛᱟᱵᱚᱱ, ᱩᱱᱠᱩ ᱫᱚ ᱦᱩᱰᱤᱧ ᱦᱩᱰᱤᱧ ᱠᱚ ᱫᱚᱦᱚ ᱠᱟᱜ ᱠᱟᱱᱟ, ᱚᱸᱰᱮ ᱫᱚ ᱢᱟᱨᱟᱝ ᱢᱟᱨᱟᱝ ᱠᱚᱠᱚ ᱫᱚᱦᱚ ᱠᱟᱜᱼᱟ, ᱡᱟᱦᱟᱸᱭ ᱠᱚ ᱢᱟᱨᱟᱝ ᱠᱟᱱᱟ ᱩᱱᱠᱩ ᱫᱚ ᱱᱚᱰᱮ ᱱᱟᱜ ᱠᱚ ᱟᱹᱜᱩᱭᱮᱫ ᱠᱚᱣᱟ᱾ ᱱᱩᱠᱩ ᱵᱚᱱ ᱧᱮᱞ ᱫᱟᱲᱮᱭᱟᱜ ᱠᱚᱣᱟ, ᱱᱚᱰᱮ ᱠᱚ ᱠᱤᱪᱷᱩ ᱠᱚ ᱥᱟᱸᱜᱮ ᱧᱚᱜᱼᱟ ᱦᱟᱱᱛᱮ ᱨᱮ᱾ ᱟᱨ ᱱᱩᱠᱩᱣᱟᱜ ᱤᱭᱟᱹ ᱛᱟᱵᱚᱱ ᱯᱮ ᱧᱮᱞ ᱫᱟᱲᱮᱭᱟᱜ ᱜᱮᱭᱟ, ᱫᱮᱨᱮᱧ ᱛᱟᱵᱚᱱ ᱵᱟᱹᱴᱩᱞ ᱪᱮᱝᱲᱟ ᱞᱮᱠᱟᱜᱮ ᱱᱚᱝᱠᱟ ᱠᱚ ᱵᱮᱱᱟᱣ ᱠᱟᱜ ᱛᱟᱵᱚᱱ᱾ ᱟᱨ ᱱᱩᱠᱩ ᱫᱚ ᱱᱟᱦᱟᱜ ᱩᱱᱟᱹᱜ ᱵᱟᱠᱚ ᱰᱮᱧᱡᱟᱨᱟ, ᱛᱚ ᱚᱱᱛᱮ ᱡᱟᱹᱥᱛᱤ ᱱᱟᱦᱟᱜ ᱵᱟᱠᱚ ᱪᱮᱛᱟᱱ ᱛᱮ ᱵᱟᱠᱚ ᱮᱥᱮᱫ ᱟᱠᱟᱫ ᱛᱟᱵᱚᱱ᱾ ᱦᱮᱸ, ᱱᱩᱠᱩ ᱛᱚᱨᱟ ᱫᱮᱠᱷᱟᱣ ᱟᱵᱚᱱ ᱠᱟᱱ ᱛᱟᱵᱚᱱ, ᱱᱩᱠᱩ ᱛᱚᱨᱟ᱾ ᱱᱩᱠᱩ ᱛᱟᱨᱟ ᱱᱚᱰᱮ ᱠᱤᱪᱷᱩ ᱱᱚᱝᱠᱟ ᱠᱚ ᱫᱚᱦᱚ ᱠᱟᱜ ᱠᱚᱣᱟ ᱱᱚᱣᱟ᱾ ᱟᱨ ᱛᱟᱵᱚᱱ ᱚᱲᱟᱜ ᱫᱩᱣᱟᱹᱨ ᱠᱟᱱᱟ ᱠᱚ᱾ ᱟᱨ ᱴᱟᱭᱤᱢ ᱦᱩᱭ ᱞᱮᱱᱠᱷᱟᱱ ᱠᱚ ᱡᱷᱤᱡ ᱟᱠᱟ ᱠᱚ ᱚᱲᱟᱜ ᱠᱚ ᱵᱚᱞᱚᱱᱟ᱾ ᱟᱨ ᱦᱟᱹᱱᱤᱭᱟᱜ ᱫᱚ ᱫᱮᱨᱮᱧ ᱛᱟᱵᱚᱱ ᱚᱰᱚᱠ ᱠᱟᱱᱟ, ᱡᱮᱢᱚᱱ ᱵᱟᱹᱴᱩᱞ ᱪᱮᱠᱲᱟ ᱠᱚ ᱛᱟᱵᱚᱱ ᱜᱟᱱᱚᱜᱼᱟ ᱮᱱᱛᱮ ᱨᱮ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱵᱟᱫ ᱵᱟᱹᱠᱤ ᱱᱚᱜᱼᱚ ᱱᱚᱝᱠᱟ ᱛᱟᱵᱚᱱ ᱢᱮᱱᱟᱜ ᱠᱚᱣᱟ ᱱᱚᱛᱮ᱾ ᱟᱨ ᱛᱟᱵᱚᱱ ᱱᱚᱛᱮ ᱫᱚ ᱱᱟᱦᱟᱜ ᱢᱮᱱᱟᱜ ᱟᱠᱟᱫᱟ ᱚᱸᱰᱮ ᱫᱚ ᱢᱟᱨᱟᱜ ᱛᱟᱵᱚᱱ᱾ ᱱᱩᱭ ᱵᱚᱱ ᱧᱮᱞ ᱫᱟᱲᱮᱭᱟᱭ ᱠᱟᱱ ᱜᱮᱭᱟ, ᱫᱟᱨᱮ ᱪᱮᱛᱟᱱ ᱨᱮ ᱫᱮᱡ ᱟᱠᱟᱱᱟᱭ᱾ ᱱᱩᱭ ᱛᱟᱨᱟ᱾ ᱟᱨ ᱛᱟᱵᱚᱱ ᱡᱚᱛᱚ ᱞᱮᱠᱟᱱ ᱠᱚ ᱡᱤᱵᱽ ᱡᱚᱱᱛᱩ ᱠᱚ ᱫᱚᱦᱚ ᱠᱟᱜ ᱠᱚᱣᱟ, ᱯᱮ ᱧᱮᱞ ᱫᱟᱲᱮᱭᱟᱠᱚ ᱠᱟᱱ ᱜᱮᱭᱟ᱾ ᱛᱚ, ᱱᱚᱰᱮ ᱠᱷᱚᱱ ᱵᱚᱱ ᱧᱮᱞ ᱠᱮᱜᱼᱟ᱾ ᱛᱚ, ᱫᱮᱞᱟ ᱟᱵᱚ ᱵᱚᱱ ᱨᱩᱣᱟᱹᱲ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱠᱚ ᱠᱟᱱᱟ, ᱱᱚᱰᱮ ᱢᱮᱱᱟᱜ ᱠᱚᱣᱟ᱾ ᱮᱱᱟᱱ ᱡᱟᱦᱟᱸ ᱞᱮᱠᱟᱧ ᱫᱮᱠᱷᱟᱣᱟᱫ ᱛᱟᱵᱚᱱᱟ, ᱩᱱᱠᱩᱣᱟᱜ ᱫᱮᱨᱮᱧ ᱛᱟᱠᱚ ᱜᱚᱡᱟᱜ ᱜᱚᱡᱟᱜ ᱜᱮᱭᱟ, ᱱᱩᱠᱩ ᱪᱷᱩᱨᱤ ᱞᱮᱠᱟᱱ ᱫᱮᱨᱮᱧ ᱧᱟᱢ ᱠᱚᱣᱟ᱾ ᱩᱱᱠᱩ ᱪᱮᱛᱟᱱ ᱨᱮᱵᱚᱱ ᱧᱮᱞ ᱫᱟᱲᱮᱭᱟᱠᱚ ᱠᱟᱱᱟ᱾ ᱟᱨ ᱱᱚᱛᱮ ᱨᱮ ᱞᱟᱥᱴ ᱠᱟᱱᱟ ᱛᱟᱵᱚᱱ, ᱛᱚ ᱱᱚᱸᱰᱮ ᱠᱷᱚᱱ ᱟᱵᱚ ᱵᱚᱱ ᱨᱩᱣᱟᱹᱲᱟ᱾ ᱟᱨ ᱡᱚᱛᱚ ᱱᱟᱦᱟᱜ ᱵᱚᱱ ᱫᱟᱬᱟ ᱦᱩᱭ ᱠᱮᱜᱼᱟ ᱛᱟᱵᱚᱱ᱾ ᱟᱨ ᱱᱤᱭᱟᱹ ᱜᱮ ᱱᱟᱦᱟᱜ ᱵᱟᱹᱠᱤ ᱛᱟᱦᱮᱸ ᱠᱟᱱᱟ ᱞᱟᱥᱴ ᱛᱟᱵᱚᱱ᱾ ᱞᱟᱹᱭ ᱧᱚᱜ ᱵᱤᱱ᱾ ᱢᱟ ᱦᱟᱱᱛᱮ ᱠᱚᱭᱚᱜ, ᱦᱟᱱᱛᱮ ᱢᱟ ᱨᱤᱢᱤᱞ, ᱞᱟᱹᱭ ᱧᱚᱜ ᱵᱤᱱ, ᱪᱮᱫ ᱞᱮᱠᱟ ᱵᱩᱡᱷᱟᱹᱣ ᱠᱮᱜᱼᱟ ᱵᱤᱱ? ᱵᱮᱥ ᱜᱮ ᱢᱮᱛᱟᱭ ᱢᱮ᱾ ᱢᱟ, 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 ᱞᱟᱹᱭ ᱢᱮ᱾ ᱩᱱᱠᱩ ᱪᱤᱞᱤ ᱠᱟᱱᱟ ᱠᱚ ᱨᱤᱢᱤᱞ? ᱩᱱᱠᱩ ᱪᱤᱞᱤ ᱠᱟᱱᱟ ᱠᱚ? ᱩᱱᱠᱩ ᱪᱤᱞᱤ ᱠᱟᱱᱟ ᱠᱚ? ᱦᱚᱨᱤᱱ ᱠᱟᱱᱟ ᱠᱚ ᱢᱮᱱ ᱢᱮ ᱵᱟᱹᱵᱩ᱾ ᱦᱚᱨᱤᱱ? ᱟᱠᱚᱣᱟᱜ ᱫᱮᱨᱮᱧ ᱪᱮᱫ ᱞᱮᱠᱟᱱᱟ? ᱛᱚ ᱵᱚᱲᱚ ᱵᱚᱲᱚ ᱢᱮᱛᱟᱭ ᱢᱮ᱾ ᱩᱠᱩᱨᱤᱡ, ᱩᱠᱩᱨᱤᱡ? ᱦᱟᱹᱱᱤ᱾ ᱟᱨ ᱛᱟᱵᱚᱱ ᱦᱟᱱᱛᱮ ᱨᱮ ᱢᱮᱱᱟᱜ ᱠᱚᱣᱟ᱾ ᱩᱱᱟᱹᱜ ᱵᱟᱠᱚ ᱫᱷᱚᱨᱟ ᱴᱷᱤᱠᱚᱜ ᱠᱟᱱᱟ᱾ ᱩᱱᱟᱹᱜ ᱯᱩᱸᱰ ᱠᱚ ᱫᱚ ᱢᱮᱱᱟᱜ ᱠᱚᱣᱟ, ᱩᱱᱠᱩ ᱛᱟᱨᱟ ᱫᱚᱱ ᱤᱫᱤᱭᱮᱫᱼᱟ ᱠᱚ᱾ ᱩᱱᱠᱩ ᱛᱟᱨᱟ᱾ ᱟᱨ ᱱᱩᱠᱩᱣᱟᱜ ᱫᱮᱨᱮᱧ ᱢᱚᱛᱚ ᱵᱚᱱ ᱧᱮᱞ ᱞᱮᱠᱷᱟᱱ ᱪᱷᱩᱨᱤ ᱞᱮᱠᱟᱱ ᱜᱮ ᱛᱟᱵᱚᱱ, ᱠᱤᱲᱤ ᱵᱟᱝ ᱠᱟᱲᱵᱮᱝ, ᱠᱤᱲᱤ ᱵᱟᱝ ᱠᱟᱲᱵᱮᱝ ᱜᱮᱭᱟ᱾ ᱩᱱᱠᱩ ᱛᱟᱨᱟ᱾ ᱟᱨ ᱱᱤᱭᱟᱹ ᱜᱮ ᱛᱟᱵᱚᱱ ᱞᱟᱥᱴ ᱛᱟᱵᱚᱱ ᱛᱟᱦᱮᱱ ᱠᱟᱱᱟ᱾ ᱟᱨ ᱱᱚᱰᱮ ᱠᱷᱚᱱ ᱟᱵᱚ ᱵᱤᱫᱟᱹᱭ ᱵᱚ ᱦᱟᱛᱟᱣᱟ᱾ ᱚᱸᱰᱮ ᱠᱷᱚᱱ ᱵᱚ ᱨᱩᱣᱟᱹᱲᱟ ᱛᱟᱵᱚᱱ᱾ ᱜᱚᱴᱟ ᱵᱚ ᱫᱟᱬᱟ ᱦᱩᱭ ᱠᱮᱜᱼᱟ, ᱵᱚ ᱛᱟᱲᱟᱢ ᱛᱟᱲᱟᱢ ᱛᱮᱜᱮ ᱵᱚ ᱫᱟᱬᱟ ᱠᱮᱜᱼᱟ, ᱜᱚᱴᱟ ᱵᱚ ᱫᱟᱬᱟ ᱦᱩᱭ ᱠᱮᱜᱼᱟ ᱛᱟᱵᱚᱱ᱾ ᱟᱨ ᱱᱚᱛᱮ ᱨᱮ ᱠᱤᱪᱷᱩ ᱱᱚᱝᱠᱟᱱ ᱱᱩᱠᱩ ᱜᱮ ᱦᱟᱸᱜ ᱛᱟᱵᱚᱱ ᱱᱚᱰᱮ ᱦᱚᱸ ᱦᱩᱰᱤᱧ ᱦᱩᱰᱤᱧ ᱠᱚ ᱦᱟᱸᱜ ᱛᱟᱵᱚᱱ ᱢᱮᱱᱟᱜ ᱠᱚᱣᱟ᱾ ᱱᱩᱠᱩ ᱫᱚ, ᱱᱩᱠᱩ ᱦᱚᱸ ᱛᱟᱠᱚ ᱫᱮᱨᱮᱧ ᱛᱟᱠᱚ ᱚᱰᱚᱠ ᱠᱟᱱᱟ, ᱚᱱᱛᱮ ᱫᱮᱨᱮᱧ ᱛᱟᱠᱚ ᱚᱰᱚᱠ ᱠᱟᱱᱟ, ᱫᱮᱨᱮᱧ ᱞᱮᱠᱟ ᱛᱟᱵᱚᱱ ᱵᱟᱭ ᱧᱮᱞᱚᱜ ᱠᱟᱱᱟ᱾ ᱛᱟᱵᱚᱱ ᱱᱚᱛᱮ ᱨᱮ ᱥᱩᱨ ᱫᱷᱟᱨᱟ ᱛᱟᱵᱚᱱ ᱫᱮᱠᱷᱟᱣ ᱟᱵᱚᱱ ᱠᱟᱱ ᱛᱮ ᱦᱮᱡ ᱟᱠᱟᱱᱟᱭ᱾ ᱦᱚᱸ, ᱱᱤᱭᱟᱹ ᱯᱮ ᱧᱮᱞ ᱫᱟᱲᱮᱭᱟᱜ ᱠᱟᱱᱟ᱾ ᱱᱩᱭ ᱫᱚ ᱦᱟᱱᱛᱮ ᱜᱷᱟᱥ ᱟᱹᱛᱤᱧ ᱟᱹᱛᱤᱧ ᱱᱚᱛᱮ ᱦᱮᱡ ᱟᱠᱟᱱᱟᱭ᱾ ᱱᱩᱭ ᱛᱚᱨᱟ᱾ ᱟᱨ ᱩᱱᱠᱩ ᱦᱟᱱᱛᱮ ᱨᱮ ᱢᱮᱱᱟᱜ ᱠᱚᱣᱟ᱾ ᱱᱚᱰᱮ ᱯᱩᱸᱰ ᱠᱚ ᱫᱚ ᱢᱮᱱᱟᱜ ᱠᱚᱣᱟ ᱟᱨ ᱱᱤᱝᱠᱟᱹᱱ ᱠᱟᱞᱟᱨ ᱠᱚᱫᱚ ᱢᱮᱱᱟᱜ ᱠᱚᱣᱟ᱾ ᱟᱨ ᱦᱟᱱᱛᱮ ᱨᱮ ᱜᱚᱴᱟ ᱠᱚ ᱫᱟᱬᱟ ᱵᱟᱲᱟᱭ ᱠᱟᱱᱟ, ᱥᱟᱸᱜᱮ ᱫᱷᱟᱨᱟ ᱱᱟᱦᱟᱜ ᱢᱮᱱᱟᱜ ᱠᱚᱣᱟ᱾ ᱛᱟᱵᱚᱱ ᱦᱟᱱᱛᱮ ᱠᱷᱚᱱ ᱫᱚ ᱱᱟᱦᱟᱜ ᱚᱰᱚᱠ ᱦᱮᱡ ᱮᱱᱟ, ᱛᱚ ᱱᱚᱛᱮ ᱠᱷᱚᱱ ᱫᱚ ᱱᱟᱦᱟᱜ ᱨᱩᱣᱟᱹᱲ ᱠᱟᱱᱟ ᱛᱟᱵᱚᱱ ᱱᱚᱛᱮ ᱨᱮ᱾ ᱟᱨ ᱱᱚᱝᱠᱟ ᱠᱤᱪᱷᱩ ᱠᱚ ᱵᱮᱱᱟᱣ ᱟᱠᱟᱫᱼᱟ ᱱᱚᱛᱮ ᱫᱚ, ᱱᱚᱝᱠᱟ ᱧᱮᱧᱮᱞ ᱞᱟᱹᱜᱤᱫ ᱛᱮ᱾ ᱟᱨ ᱱᱚᱣᱟ ᱠᱚᱨᱮ ᱫᱟᱨᱮ ᱠᱚᱠᱚ ᱨᱚᱦᱚᱭ ᱟᱠᱟᱫᱼᱟ, ᱱᱚᱣᱟ ᱠᱚᱨᱮ ᱢᱟᱨᱵᱚᱞ ᱠᱟᱱᱟ, ᱢᱟᱨᱵᱚᱞ ᱡᱟᱦᱟᱸ ᱵᱚᱱ ᱢᱮᱱ ᱫᱟᱲᱮᱭᱟᱜᱼᱟ, ᱚᱱᱟ ᱥᱤᱢᱮᱱᱴ ᱛᱮᱠᱚ ᱵᱮᱱᱟᱣ ᱟᱠᱟᱫᱼᱟ ᱚᱱᱟ ᱢᱟᱨᱵᱚᱞ ᱫᱚ, ᱫᱮᱥᱤ ᱢᱟᱨᱵᱚᱞ᱾ ᱟᱨ ᱱᱚᱛᱮ ᱨᱮ ᱦᱚᱲ ᱠᱚ ᱦᱮᱡ ᱟᱠᱟᱱᱟ ᱧᱮᱧᱮᱞ ᱠᱚ᱾ ᱛᱚ ᱱᱤᱛᱚᱜ ᱠᱷᱚᱱ ᱛᱟᱵᱚᱱ ᱡᱩ ᱠᱷᱚᱱ ᱛᱟᱵᱚᱱ ᱚᱰᱚᱠ ᱮᱱᱟ ᱵᱟᱦᱨᱮ ᱛᱮ, ᱟᱨ ᱛᱟᱵᱚᱱ ᱡᱚᱛᱚ ᱦᱚᱲ ᱵᱚᱱ ᱧᱮᱞ ᱠᱮᱫ ᱠᱚᱣᱟ, ᱪᱮᱫ ᱞᱮᱠᱟ ᱵᱚ ᱵᱩᱡᱷᱟᱹᱣ ᱠᱮᱫᱼᱟ ᱥᱟᱹᱨᱤ ᱥᱟᱹᱨᱤ ᱡᱤᱵᱚᱡᱚᱱᱛᱩ ᱧᱮᱞ ᱛᱮ ᱵᱟᱝ ᱛᱟᱹᱨᱩᱵ ᱧᱮᱞ ᱛᱮ᱾ ᱟᱨ ᱛᱟᱵᱚᱱ ᱟᱹᱰᱤ ᱦᱚᱸᱞᱤᱧ ᱵᱮᱥ ᱞᱤᱧ ᱵᱩᱡᱷᱟᱹᱣ ᱠᱮᱫᱼᱟ᱾ ᱟᱨ ᱱᱚᱛᱮ ᱨᱮ ᱛᱟᱵᱚᱱ ᱦᱚᱲ ᱠᱚ ᱦᱤᱡᱩᱜ ᱠᱟᱱᱟ, ᱟᱨ ᱜᱟᱹᱰᱤ ᱛᱟᱵᱚᱱ ᱦᱟᱸᱜ ᱢᱮᱱᱟᱜ ᱟᱠᱟᱫ ᱛᱟᱠᱚ, ᱛᱤᱱᱟᱹᱜ ᱠᱚ ᱤᱫᱤᱭᱟ? 350 ᱠᱚ ᱤᱫᱤᱭᱟ ᱜᱟᱹᱰᱤ ᱛᱮ, ᱜᱚᱴᱟ ᱜᱷᱩᱢᱟ ᱯᱷᱤᱨᱤ ᱢᱮᱭᱟ ᱟᱨ ᱧᱮᱞ ᱵᱟᱲᱟ ᱦᱚᱪᱚ ᱢᱮᱭᱟ ᱟᱨ ᱟᱹᱜᱩ ᱦᱚᱴᱚ ᱠᱟᱢᱟ ᱱᱚᱰᱮ ᱜᱮ᱾ ᱟᱨ ᱛᱚᱵᱮ ᱡᱩᱫᱤ ᱵᱷᱤᱰᱤᱭᱳ ᱡᱩᱫᱤ ᱯᱮ ᱠᱩᱥᱤᱭᱟᱫᱟ ᱠᱷᱟᱱ ᱞᱟᱭᱤᱠ ᱯᱮ, ᱥᱮᱭᱟᱨ ᱯᱮ ᱟᱨ ᱪᱮᱱᱮᱞ ᱛᱟᱵᱚᱱ ᱥᱟᱵᱥᱠᱨᱟᱭᱤᱵ ᱠᱟᱛᱮ ᱜᱮ ᱫᱚᱦᱚ ᱠᱟᱜ ᱢᱟ᱾ ᱟᱨ ᱱᱚᱝᱠᱟ ᱜᱮ ᱱᱟᱦᱟᱜ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ ᱟᱯᱮ ᱠᱚ ᱛᱟᱞᱟᱛᱮ, ᱱᱟᱣᱟ ᱱᱟᱣᱟ ᱵᱷᱤᱰᱤᱭᱳ ᱟᱹᱜᱩ ᱠᱟᱛᱮ᱾ ᱟᱨ ᱛᱮᱦᱮᱧᱟᱜ ᱵᱞᱚᱜᱥ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱛᱮᱦᱮᱧᱟᱜ ᱵᱞᱚᱜᱥ ᱵᱷᱤᱰᱤᱭᱳ ᱫᱚ ᱱᱚᱰᱮ ᱜᱮᱵᱚᱱ ᱠᱮᱪᱮᱫ ᱫᱚᱦᱚ ᱠᱟᱜ ᱠᱟᱱᱟ᱾ ᱥᱟᱱᱟᱢ ᱠᱚᱜᱮ ᱞᱟᱥ ᱨᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾